ᱟᱨ ᱨᱩᱢᱩᱜ ᱠᱚᱦᱚᱸ ᱱᱮᱛᱟᱨ ᱫᱚᱠᱚ ᱪᱟᱵᱟ ᱤᱫᱤᱜ ᱠᱟᱱᱟ, ᱵᱟᱠᱚ ᱧᱟᱢᱚᱜ ᱠᱟᱱᱟ᱾ ᱵᱷᱟᱸᱰᱟᱱ ᱡᱚᱦᱚᱜ ᱠᱚ ᱢᱮᱱᱟ, "ᱚᱠᱟᱨᱮ ᱨᱩᱢᱩᱜᱤᱡ ᱵᱚᱱ ᱧᱟᱢᱮᱭᱟ?" ᱵᱟᱝᱟ, ᱟᱹᱰᱤ ᱡᱷᱟᱹᱞ ᱦᱟᱱᱟ ᱟᱹᱛᱩ ᱨᱮ ᱢᱮᱱᱟᱭᱟ, ᱩᱱᱤ ᱯᱩᱭᱥᱟᱹᱭ ᱠᱚᱠᱚᱭ ᱠᱟᱱᱟ, ᱠᱚ ᱢᱮᱱᱟ, "ᱯᱩᱭᱥᱟᱹ ᱱᱩᱱᱟᱹᱜ ᱞᱟᱜᱟᱜᱼᱟ᱾" ᱤᱱᱟᱹ ᱛᱟᱭᱚᱢ ᱛᱤᱨᱮ ᱢᱮᱱᱟ, "ᱟᱪᱪᱷᱟᱧ ᱦᱤᱡᱩᱜᱼᱟ ᱵᱷᱟᱸᱰᱟᱱ ᱨᱩᱢᱩᱜ", ᱟᱫᱚ ᱵᱟᱨ ᱵᱚᱛᱚᱞ ᱟᱨᱦᱚᱸ ᱞᱟᱜᱟᱜᱼᱟ᱾ ᱟᱨ ᱵᱚᱛᱚᱞᱮ ᱧᱩᱭᱟ ᱟᱨ ᱠᱩᱞᱤ ᱧᱚᱜ ᱠᱚᱣᱟ, ᱚᱠᱚᱭ ᱚᱠᱚᱭ ᱯᱮᱲᱟ ᱠᱚ ᱦᱮᱡ ᱟᱠᱟᱱᱟ᱾ ᱩᱱ ᱡᱚᱦᱚᱜ ᱱᱟᱜ ᱞᱟᱹᱭ ᱦᱩᱭᱩᱜᱼᱟ ᱛᱚ ᱨᱩᱢᱩᱜ ᱡᱚᱦᱚᱜ, ᱟᱡ ᱢᱟᱢᱚᱭ ᱦᱮᱡ ᱟᱠᱟᱱᱟ ᱪᱮ ᱵᱟᱝᱟ, ᱟᱡ ᱢᱟᱢᱤ ᱠᱚ, ᱚᱱᱟ ᱠᱚᱜᱮ ᱨᱚᱲᱟ᱾ ᱟᱫᱚ ᱱᱮᱛᱟᱨ ᱫᱚᱠᱚ ᱥᱟᱵ ᱠᱮᱫ ᱠᱚᱣᱟ ᱱᱩᱠᱩ ᱥᱟᱞᱟ ᱵᱷᱩᱛᱟᱹᱲ, ᱨᱩᱢᱩᱜ ᱧᱩᱛᱩᱢ ᱛᱮ ᱦᱚᱲ ᱠᱚ ᱮᱲᱮᱭᱮᱫ ᱠᱚᱣᱟ᱾ ᱥᱚᱠᱷᱟᱭ ᱢᱮᱱᱮᱜᱼᱟ, ᱱᱩᱭ ᱫᱚ ᱰᱟᱹᱱ ᱜᱮᱭᱟ, ᱯᱩᱭᱥᱟᱹᱭ ᱦᱟᱛᱟᱣ ᱠᱮᱜᱼᱟ ᱛᱚ᱾ ᱛᱟᱭᱚᱢ ᱟᱡᱤᱡ ᱠᱚᱲᱟ ᱩᱱᱤ ᱥᱚᱠᱷᱟ ᱜᱮ ᱢᱮᱛᱟᱭ ᱠᱟᱱᱟᱭ, "ᱟᱪᱪᱷᱟ, ᱤᱧ ᱟᱢ ᱰᱟᱹᱱ ᱠᱮᱫᱮᱭᱟ ᱟᱢ, ᱢᱟᱥᱮ ᱞᱟᱹᱭ ᱢᱮ, ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ?" ᱤᱱᱟᱹᱠᱷᱟᱱ ᱥᱚᱠᱷᱟᱭ ᱢᱮᱱᱮᱜᱼᱟ, "ᱥᱟᱞᱟ, ᱛᱤᱱᱟᱹᱜ ᱯᱩᱭᱥᱟᱹ ᱢᱮᱱᱟᱜᱼᱟ, ᱱᱚᱣᱟ ᱞᱟᱹᱭ ᱢᱟ ᱟᱹᱰᱤ ᱢᱩᱥᱠᱤᱞ ᱜᱮᱫᱚ᱾" ᱟᱫᱚᱭ ᱢᱮᱱᱮᱜᱼᱟ, "ᱟᱢ ᱞᱟᱹᱭ ᱛᱮ ᱦᱩᱭᱩᱜᱼᱟ, ᱤᱧ ᱟᱭᱳᱢ ᱰᱟᱹᱱ ᱟᱠᱟᱫᱮ ᱠᱷᱟᱱ ᱟᱢ ᱱᱚᱣᱟ ᱦᱚᱸ ᱞᱟᱹᱭ ᱢᱮ, ᱛᱤᱱᱟᱹᱜ ᱯᱩᱭᱥᱟᱹ ᱢᱮᱱᱟᱜᱼᱟ?" ᱚᱱᱟ ᱢᱟ ᱛᱷᱚᱲᱟ ᱢᱩᱥᱠᱤᱞ ᱜᱮᱭᱟ᱾ ᱪᱮᱫᱟᱜ ᱢᱩᱥᱠᱤᱞ ᱜᱮᱭᱟ? ᱞᱟᱹᱭ ᱢᱮ, ᱵᱟᱠᱷᱟᱱ ᱤᱧ ᱮᱢᱟᱢ ᱠᱟᱱᱟ, ᱱᱤᱛ ᱜᱤᱧ ᱢᱟᱰ ᱢᱮᱭᱟ᱾ ᱛᱟᱭᱚᱢ ᱮ ᱢᱮᱱᱮᱜᱼᱟ, "ᱵᱟᱹᱧ ᱞᱟᱹᱭ ᱫᱟᱲᱮᱭᱟᱜᱼᱟ, ᱛᱚᱵᱮ ᱟᱢ ᱴᱷᱚᱠ ᱤᱧᱟᱹᱜ ᱜᱚᱡ ᱦᱚᱪᱚ ᱠᱮᱭᱟ ᱦᱩᱱᱟᱹᱝ ᱰᱟᱹᱱ ᱢᱮᱱᱛᱮ᱾" ᱟᱫᱚ ᱟᱯᱮ ᱠᱚ ᱤᱧ ᱫᱚᱧ ᱞᱟᱹᱭ ᱟᱯᱮ ᱠᱟᱱᱟ, ᱱᱚᱣᱟ ᱨᱩᱢᱩᱜ ᱠᱚᱦᱚᱸ ᱴᱷᱚᱠ ᱠᱟᱱᱟ, ᱠᱟᱱᱟ ᱪᱮ ᱵᱟᱝᱟ? ᱢᱟᱥᱮ ᱞᱟᱹᱭ ᱯᱮ᱾ ᱟᱫᱚ ᱵᱩᱞᱩᱜ, ᱨᱩᱢᱩᱜ, ᱤᱱᱟᱹ ᱛᱟᱭᱚᱢ ᱦᱮᱡ ᱮᱱᱟ ᱰᱟᱸᱰᱚᱢ᱾ ᱟᱹᱛᱩ ᱟᱹᱛᱩ ᱨᱮᱠᱚ ᱰᱟᱸᱰᱚᱢᱮᱫ ᱠᱚᱣᱟ᱾ ᱱᱮᱛᱟᱨ ᱢᱟ 1 ᱞᱟᱠᱷ, 2 ᱞᱟᱠᱷ ᱦᱚᱸᱠᱚ ᱰᱟᱸᱰᱚᱢᱮᱫ ᱠᱚᱣᱟ᱾ ᱟᱨ ᱰᱟᱸᱰᱚᱢ ᱯᱩᱭᱥᱟᱹ ᱪᱮᱫ ᱠᱚ ᱪᱤᱠᱟᱹᱭᱟ, ᱢᱟᱥᱮ ᱞᱟᱹᱭ ᱯᱮ? ᱟᱫᱚ ᱡᱩᱫᱤ ᱥᱚᱢᱚᱭ ᱥᱟᱞᱟᱜ ᱵᱟᱢ ᱛᱟᱲᱟᱢᱟ, ᱤᱱᱟᱹ ᱠᱷᱟᱱᱮᱢ ᱛᱟᱭᱚᱢᱚᱜᱼᱟ᱾ ᱛᱮᱦᱮᱧ ᱫᱚ ᱱᱚᱜᱼᱚᱭ ᱡᱮᱛᱮ ᱦᱚᱲ ᱴᱷᱮᱱ ᱱᱚᱝᱠᱟᱱᱟᱜ ᱯᱷᱳᱱ ᱢᱮᱱᱟᱜᱼᱟ᱾ ᱟᱵᱚᱨᱮᱱ ᱦᱟᱯᱲᱟᱢ ᱫᱚ ᱯᱷᱳᱱ ᱵᱟᱠᱚ ᱥᱟᱵᱮᱫ ᱛᱟᱦᱮᱸᱫ᱾ ᱛᱚ ᱤᱧᱟᱹᱜ ᱢᱮᱱ ᱨᱮᱭᱟᱜ, ᱥᱮᱫᱟᱭ ᱞᱮᱠᱟ, ᱥᱮᱫᱟᱭ ᱞᱮᱠᱟ ᱜᱮᱵᱚᱱ ᱢᱮᱱᱟ, ᱤᱱᱟᱹ ᱠᱷᱟᱱ ᱫᱚ ᱥᱮᱫᱟᱭ ᱨᱮᱱ ᱦᱟᱯᱲᱟᱢ ᱫᱚ ᱰᱮᱸᱜᱟ ᱰᱚᱰᱟ ᱨᱮᱜᱮ ᱠᱚ ᱛᱟᱦᱮᱸ ᱠᱟᱱᱟ᱾ ᱛᱚ ᱛᱮᱦᱮᱧ ᱥᱚᱢᱚᱭ ᱵᱚᱫᱚᱞ ᱮᱱᱟ, ᱥᱚᱢᱚᱭ ᱥᱟᱞᱟᱜ ᱛᱟᱲᱟᱢ ᱦᱩᱭᱩᱜᱼᱟ᱾ ᱱᱚᱣᱟ ᱦᱩᱭᱱᱟ ᱯᱨᱚᱛᱷᱚᱢ ᱠᱟᱛᱷᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚᱣᱟᱜ ᱥᱚᱢᱟᱡᱽ ᱨᱮ ᱡᱩᱫᱤ ᱨᱟᱡᱽᱱᱤᱛᱤ ᱨᱮᱭᱟᱜ ᱵᱟᱵᱚ ᱵᱤᱪᱟᱹᱨᱟ, ᱤᱱᱟᱹ ᱠᱷᱟᱱ ᱱᱚᱜᱼᱚᱭ ᱥᱩᱠᱤᱱᱫᱟ ᱵᱤᱫᱷᱟᱱ ᱥᱚᱵᱷᱟ ᱨᱮᱭᱟᱜ ᱜᱮ ᱩᱫᱟᱦᱚᱨᱚᱱ ᱤᱧ ᱮᱢᱟᱫ ᱯᱮᱭᱟ᱾ ᱜᱚᱜᱚ ᱡᱤᱡ ᱜᱮ ᱵᱷᱳᱴ ᱮᱢ ᱮᱢᱟᱭᱟ, ᱠᱟᱨᱚᱱ ᱵᱷᱳᱴ ᱪᱮᱫᱟᱜ ᱵᱚ ᱮᱢᱟ, ᱚᱠᱚᱭ ᱵᱚ ᱮᱢᱟᱭᱟ, ᱵᱷᱳᱴ ᱵᱚᱫᱚᱞ ᱪᱮᱫ ᱵᱚ ᱠᱚᱭᱟ, ᱚᱱᱟ ᱫᱚ ᱵᱤᱪᱟᱹᱨ ᱛᱮ ᱦᱩᱭᱩᱜᱼᱟ᱾ ᱩᱲᱤᱭᱟᱹ ᱫᱚᱠᱚ ᱵᱤᱪᱟᱹᱨᱮᱜᱼᱟ, ᱟᱨ ᱩᱲᱤᱭᱟᱹ ᱫᱚ ᱦᱟᱺᱰᱤ ᱪᱮ ᱯᱟᱹᱣᱨᱟᱹ ᱪᱮ ᱪᱟᱠᱷᱱᱟ ᱪᱮ ᱡᱤᱞ ᱫᱚ ᱵᱟᱭ ᱠᱷᱚᱡᱟ᱾ ᱩᱲᱤᱭᱟᱹ ᱫᱚ ᱵᱤᱪᱟᱹᱨᱟ, କାହାକୁ ଭୋଟ ଦେବ, କାହିଁକି ଦେବ, ସରକାର କ'ଣ ନୀତି, କାମ କ'ଣ, କ୍ୟାଣ୍ଡିଡେଟ୍ କେମିତି, ମଦୁଆ ତ ନାହିଁ, ପଢ଼ା ଲେଖା କି ନାହିଁ, ᱟᱵᱚ ᱫᱚ ᱵᱟᱵᱚ ᱵᱤᱪᱟᱹᱨᱮᱫ᱾ ᱟᱫᱚ ᱨᱟᱡᱽᱱᱤᱛᱤ ᱵᱟᱢ ᱵᱤᱪᱟᱹᱨ ᱠᱷᱟᱱ ᱯᱟᱴᱴᱟ ᱵᱟᱢ ᱧᱟᱢᱟ, ᱨᱟᱡᱽᱱᱤᱛᱤ ᱵᱟᱢ ᱵᱤᱪᱟᱹᱨ ᱠᱷᱟᱱ ᱫᱷᱚᱨᱚᱢ ᱡᱩᱲᱩ ᱵᱟᱢ ᱧᱟᱢᱟ᱾ ᱡᱮᱛᱮ ᱡᱩᱲᱩ ᱜᱮ ᱨᱟᱡᱽᱱᱤᱛᱤ ᱠᱷᱚᱱ ᱜᱮ ᱦᱤᱡᱩᱜ ᱠᱟᱱᱟ᱾ ᱵᱤᱨᱫᱷᱟ ᱯᱮᱱᱥᱚᱱ ᱦᱚᱸ, 2 ᱴᱚᱝᱠᱟ ᱠᱤᱞᱳ ᱪᱟᱣᱞᱮ ᱦᱚᱸ, ᱡᱮᱛᱮᱭᱟᱜ᱾ ᱨᱟᱡᱽᱱᱤᱛᱤ ᱢᱟᱱᱮ ᱪᱮᱫ? ᱵᱷᱳᱴ ᱮᱢᱚᱜ ᱜᱮ ᱨᱟᱡᱽᱱᱤᱛᱤ᱾ ᱥᱚᱨᱠᱟᱨ ᱫᱚ ᱪᱤᱞᱤ ᱠᱟᱱᱟᱭ? ᱮᱢᱮᱞᱮ ᱮᱢᱯᱤ ᱜᱮ ᱥᱚᱨᱠᱟᱨ᱾ ᱮᱢᱮᱞᱮ ᱮᱢᱯᱤ ᱚᱠᱟ ᱠᱷᱚᱱ ᱠᱚ ᱦᱤᱡᱩᱜᱼᱟ? ᱟᱵᱚᱣᱟᱜ ᱵᱷᱳᱴ ᱠᱷᱚᱱ᱾ ᱟᱨ ᱵᱷᱳᱴ ᱚᱠᱚᱭ ᱮᱢᱮᱜᱼᱟ? ᱟᱢ ᱟᱨ ᱤᱧ ᱞᱟᱝ ᱮᱢᱮᱜᱼᱟ᱾ ᱟᱫᱚ ᱱᱚᱣᱟ ᱜᱮ ᱟᱹᱫᱤᱵᱟᱹᱥᱤ ᱡᱩᱫᱤ ᱡᱟᱡᱽᱯᱩᱨ ᱡᱤᱞᱟᱹ ᱨᱮ 1 ᱞᱟᱠᱷ ᱵᱷᱳᱴ ᱢᱮᱱᱟᱜ ᱟᱠᱟᱫ, ᱵᱤᱪᱟᱹᱨ ᱠᱟᱛᱮ ᱴᱷᱤᱠ ᱡᱟᱭᱜᱟ ᱨᱮᱯᱮ ᱮᱢ ᱠᱷᱟᱱ ᱥᱚᱨᱠᱟᱨᱮ ᱵᱚᱛᱚᱨᱚᱜᱼᱟ, ᱢᱮᱱᱟ ସବୁ ଆଦିବାସୀ ତାଙ୍କର ପଟ୍ଟା ପାଇଁ ସେମାନେ ଭୋଟ ଦେଉଛନ୍ତି, ପଟ୍ଟା ଦେବାକୁ ପଡ଼ିବ, ଆଉ ନାହିଁଲେ ଠେଙ୍ଗା ମାରିବେ ସେମାନେ। ᱟᱫᱚ ᱩᱱᱠᱩ ᱫᱚ ᱴᱷᱤᱠ ᱜᱮᱭᱟ, ᱛᱟᱹᱞᱤ ᱯᱮ ᱢᱟᱨᱟᱣ ᱠᱮᱜᱼᱟ ᱯᱚᱴᱴᱟ ᱯᱟᱭ, ᱞᱮᱠᱤᱱ ᱱᱟᱜ ᱵᱷᱳᱴ ᱦᱤᱡᱩᱜᱼᱟ ᱯᱮ ᱵᱤᱪᱟᱹᱨᱟ ᱦᱟᱸᱰᱤᱭᱟ ᱯᱟᱭ᱾ ᱦᱮᱸ ᱪᱮ ᱵᱟᱝ? ᱩᱱ ᱡᱚᱦᱚᱜ ᱫᱚᱯᱮ ᱦᱤᱲᱤᱧ ᱠᱮᱫ ᱜᱮᱭᱟ, ᱢᱮᱱᱟ ᱯᱚᱴᱴᱟ ᱱᱟᱹᱭ, ᱵᱚᱨᱛᱚᱢᱟᱱ ᱦᱟᱸᱰᱤᱭᱟ ᱫᱚᱨᱠᱟᱨ, ᱢᱚᱫ ᱫᱚᱨᱠᱟᱨ, ᱰᱟᱝᱨᱟ ᱡᱤᱞ, ᱥᱩᱠᱨᱤ ᱡᱤᱞ ᱫᱚᱨᱠᱟᱨ, ᱠᱤᱪᱷᱩ ᱫᱚᱨᱠᱟᱨ᱾ ᱟᱫᱚ ᱵᱚᱭᱦᱟ ᱠᱚ, ᱱᱚᱣᱟ ᱜᱮ ᱢᱟᱨᱮ ᱩᱭᱦᱟᱹᱨ, ᱡᱮ ᱥᱮᱫᱟᱭ ᱞᱮᱠᱟ ᱫᱚ ᱵᱟᱝᱟ, ᱱᱤᱛ ᱞᱮᱠᱟ, ᱜᱟᱯᱟ ᱞᱮᱠᱟ ᱵᱚ ᱥᱟᱯᱲᱟᱜᱼᱟ᱾ ᱟᱨ ᱵᱷᱳᱴ ᱨᱮᱭᱟᱜ ᱵᱤᱪᱟᱹᱨ ᱠᱟᱛᱮ ᱵᱚ ᱮᱢᱟ᱾ ᱦᱟᱺᱰᱤ ᱯᱟᱹᱨᱣᱟᱹ ᱪᱟᱠᱷᱱᱟ ᱫᱚ ᱟᱵᱚ ᱛᱮᱦᱚᱸ ᱵᱚ ᱡᱚᱢ ᱧᱩᱭᱮᱫ ᱜᱮᱭᱟ᱾ ᱡᱮ ᱱᱩᱠᱩ ᱱᱮᱛᱟ ᱜᱮ 5 ᱥᱟᱞᱮ ᱠᱷᱤᱞᱟᱹᱣᱮᱫ ᱢᱮᱭᱟ, ᱩᱱᱤ ᱢᱟ 5 ᱥᱟᱞ ᱨᱮ ᱢᱤᱫ ᱫᱤᱱ ᱜᱮ ᱮᱢᱚᱜ᱾ ᱟᱫᱚ ᱢᱤᱫ ᱫᱤᱱ ᱨᱮᱜᱮ ᱵᱷᱳᱴᱮᱢ ᱮᱲᱮ ᱦᱚᱪᱚᱜ ᱠᱷᱟᱱ, ᱟᱨ ᱯᱚᱴᱴᱟ ᱦᱚᱸᱢ ᱮᱲᱮ ᱦᱚᱪᱚᱜ, ᱫᱷᱚᱨᱚᱢ ᱦᱚᱸ, ᱵᱷᱟᱥᱟ ᱦᱚᱸ, ᱤᱡᱽᱡᱚᱛ ᱦᱚᱸ, ᱡᱮᱛᱮᱭᱟᱜ ᱠᱚ ᱮᱲᱮ ᱢᱮᱭᱟ᱾ ᱚᱱᱟᱜᱮ ᱵᱷᱟᱨᱚᱛ ᱡᱟᱠᱟᱛ ᱦᱩᱭᱩᱜ ᱠᱟᱱᱟ ᱟᱹᱫᱤᱵᱟᱹᱥᱤ ᱥᱟᱞᱟᱜ᱾ ᱛᱚ ᱤᱧᱟᱹᱜ ᱢᱮᱱ ᱫᱚ ᱱᱚᱣᱟ ᱢᱟᱨᱮ ᱩᱭᱦᱟᱹᱨ ᱵᱚ ᱵᱟᱹᱜᱤᱭᱟᱜᱼᱟ, ᱱᱟᱣᱟ ᱩᱭᱦᱟᱹᱨ ᱵᱚ ᱟᱯᱱᱟᱨᱟ᱾ ᱟᱹᱫᱤᱵᱟᱹᱥᱤ ᱥᱮᱸᱜᱮᱞ ᱚᱵᱷᱤᱭᱟᱱᱮ ᱢᱮᱱᱮᱜᱼᱟ, ᱱᱟᱣᱟ ᱩᱭᱦᱟᱹᱨ ᱵᱚ ᱟᱯᱱᱟᱨᱟ᱾ ᱛᱚ ᱱᱟᱣᱟ ᱩᱭᱦᱟᱹᱨ ᱫᱚ ᱪᱮᱫ ᱠᱟᱱᱟ? ᱦᱚᱲ ᱡᱩᱢᱤᱫ ᱟᱨ ᱵᱷᱳᱴ ᱡᱩᱢᱤᱫ᱾ ᱦᱚᱲ ᱦᱚᱸᱵᱚ ᱡᱩᱢᱤᱫᱚᱜᱼᱟ, ᱞᱟᱠᱷ ᱞᱟᱠᱷ ᱦᱚᱲ, ᱟᱨ ᱵᱷᱳᱴ ᱦᱚᱸᱵᱚ ᱡᱩᱢᱤᱫᱟ᱾ ᱦᱟᱺᱰᱤ ᱯᱟᱹᱨᱣᱟᱹ ᱛᱮ ᱵᱟᱵᱚ ᱟᱹᱠᱷᱨᱤᱧ ᱜᱤᱰᱤᱭᱟ᱾ ᱤᱱᱟᱹ ᱠᱷᱟᱱ ᱡᱟᱦᱟᱸ ᱵᱚ ᱠᱷᱚᱡᱽ ᱠᱟᱱᱟ ᱵᱚ ᱧᱟᱢᱟ᱾ ᱦᱚᱲ ᱡᱩᱢᱤᱫ, ᱵᱷᱳᱴ ᱡᱩᱢᱤᱫ᱾ 1 ᱞᱟᱠᱷ ᱦᱚᱲ ᱡᱟᱡᱽᱯᱩᱨ ᱥᱮᱱ ᱠᱟᱛᱮ ᱠᱚᱞᱮᱠᱴᱚᱨ, ᱮᱥᱯᱤ ᱵᱚ ᱮᱥᱮᱫᱮᱭᱟ, ᱟᱨ ᱵᱷᱳᱴ ᱦᱤᱡᱩᱜ ᱡᱚᱦᱚᱜ 1 ᱞᱟᱠᱷ ᱵᱷᱳᱴ ᱢᱤᱫ ᱴᱷᱮᱱ ᱵᱚ ᱧᱩᱨᱟ᱾ ᱤᱱᱟᱹ ᱠᱷᱟᱱ ᱱᱚᱵᱤᱱ ᱯᱚᱴᱱᱟᱭᱚᱠ ᱦᱚᱸᱭ ᱴᱷᱤᱠᱟᱹᱭᱟ, ᱦᱳᱭ, ᱡᱟᱡᱽᱯᱩᱨ ᱨᱮᱱ ᱦᱚᱲ ᱠᱚ ᱦᱩᱸᱥᱤᱭᱟᱹᱨ᱾ ଆଉ ସେମାନେ ହାଣ୍ଡିଆ ଫାଣ୍ଡିଆ ଚାହୁଁନ, ᱯᱟᱴᱴᱟ ᱫᱚᱨᱠᱟᱨ, ᱵᱟᱢ ᱮᱲᱮ ᱫᱟᱲᱮᱭᱟᱠᱚᱣᱟ᱾ ᱟᱫᱚ ᱱᱚᱣᱟ ᱠᱟᱱᱟ ᱱᱟᱣᱟ ᱩᱭᱦᱟᱹᱨ᱾ ᱢᱟᱨᱮ ᱰᱟᱦᱟᱨ ᱨᱮ ᱢᱮᱱᱟᱜ ᱠᱚᱣᱟ ᱟᱹᱰᱤ ᱜᱟᱱ ᱦᱚᱲ᱾ ᱤᱧᱤᱧ ᱢᱮᱱᱮᱜᱼᱟ, ᱱᱟᱣᱟ ᱰᱟᱦᱟᱨ ᱵᱚ ᱟᱯᱱᱟᱨᱟ᱾ ᱛᱚ ᱢᱟᱨᱮ ᱰᱟᱦᱟᱨ ᱪᱮᱫ ᱠᱟᱱᱟ, ᱛᱷᱚᱲᱟᱧ ᱵᱩᱡᱷᱟᱹᱣᱮᱫ ᱯᱮᱭᱟ᱾ ᱢᱟᱨᱮ ᱰᱟᱦᱟᱨ ᱢᱟᱱᱮ ᱢᱟᱨᱮ ᱮᱡᱮᱱᱰᱟ, ᱢᱟᱨᱮ ᱠᱟᱹᱢᱤ ᱦᱚᱨᱟ᱾ ᱛᱚ ᱟᱹᱫᱤᱵᱟᱹᱥᱤ ᱫᱚ ᱪᱮᱫ ᱠᱟᱹᱢᱤ ᱦᱚᱨᱟ ᱨᱮ ᱢᱮᱱᱟᱜ ᱠᱚᱣᱟ ᱱᱤᱛ ᱦᱟᱹᱵᱤᱡ? ᱯᱟᱸᱪ ᱨᱟᱡᱽ ᱨᱮᱭᱟᱜ ᱠᱟᱛᱷᱟ, ᱟᱯᱮᱭᱟᱜ ᱱᱚᱣᱟ ᱡᱟᱡᱽᱯᱩᱨ ᱡᱤᱞᱟᱹ ᱟᱨ ᱱᱚᱣᱟ ᱰᱩᱝᱨᱤ ᱮᱨᱤᱭᱟ ᱨᱮᱭᱟᱜ ᱫᱚ ᱵᱟᱝ ᱠᱟᱱᱟ᱾ ᱜᱚᱴᱟ ᱵᱷᱟᱨᱚᱛ, ᱥᱟᱱᱛᱟᱲ, ᱞᱟᱲᱠᱟ, ᱢᱩᱸᱰᱟᱹ, ᱩᱨᱟᱣ, ᱢᱟᱦᱞᱤ, ᱵᱷᱩᱢᱤᱡᱽ, ᱯᱟᱹᱦᱤᱞᱟ ᱵᱟᱹᱲᱤᱡᱟᱜ ᱢᱟᱨᱮ ᱰᱟᱦᱟᱨ ᱪᱮᱫ? ᱡᱮᱛᱮ ᱠᱚ ᱵᱩᱞᱩᱜ, ᱢᱟᱱᱮ ᱥᱟᱸᱜᱮ ᱦᱚᱲ ᱠᱚ ᱵᱩᱞᱩᱜ᱾ ᱦᱚᱲᱮᱢ ᱵᱩᱞ ᱞᱮᱱᱠᱷᱟᱱ ᱫᱤᱢᱟᱜᱽ ᱞᱚᱠ, ᱞᱚᱠ ᱢᱟᱱᱮ ᱪᱟᱹᱵᱤ᱾ ᱵᱩᱞ ᱦᱚᱲ ᱫᱚ ᱠᱟᱛᱷᱟ ᱵᱟᱭ ᱟᱸᱡᱚᱢ ᱫᱟᱲᱮᱭᱟᱜᱼᱟ᱾ ᱟᱸᱡᱚᱢᱟ? ᱵᱟᱭ ᱟᱸᱡᱚᱢᱟ, ᱨᱚᱲ ᱟᱠᱟᱭ ᱛᱟᱦᱮᱱᱟ ᱵᱚᱠᱚᱨ ᱵᱚᱠᱚᱨ, ᱛᱤᱨᱮᱢ ᱢᱮᱛᱟᱭ ᱨᱮᱦᱚᱸ ᱵᱟᱭ ᱟᱸᱡᱚᱢᱟ᱾ ᱟᱫᱚ ᱵᱩᱞ ᱮᱱᱟᱭ ᱢᱟᱱᱮ ᱵᱚᱦᱚᱜ ᱛᱟᱭ ᱪᱟᱹᱵᱤ ᱞᱮᱯᱲᱟᱜ, ᱩᱱᱤ ᱟᱨ ᱠᱟᱛᱷᱟ ᱵᱟᱭ ᱵᱩᱡᱷᱟᱹᱣ ᱫᱟᱲᱮᱭᱟᱜᱼᱟ᱾ ᱟᱫᱚ ᱟᱹᱛᱩ ᱟᱹᱛᱩ ᱨᱮᱢᱟ ᱵᱩᱞ ᱦᱚᱲ ᱜᱮ ᱟᱹᱛᱩ ᱫᱤᱥᱚᱢ ᱠᱚ ᱪᱟᱞᱟᱣᱟ᱾ ᱵᱮᱥ ᱦᱚᱲ ᱫᱚᱠᱚ ᱛᱷᱤᱨ ᱠᱚᱜᱼᱟ ᱵᱚᱛᱚᱨ ᱛᱮ, ᱢᱮᱱᱟ, "ᱪᱮᱫ ᱭᱟ ᱵᱩᱞ ᱥᱟᱞᱟᱜ ᱮᱢ ᱱᱮᱭᱟᱜᱼᱟ?" ᱜᱮ ᱵᱟᱭ ᱵᱩᱡᱷᱟᱹᱣᱟ᱾ ᱟᱫᱚ ᱯᱨᱟᱭ ᱡᱮᱛᱮ ᱥᱟᱱᱛᱟᱲ ᱟᱹᱛᱩ ᱨᱮᱫᱚ ᱧᱮᱞ ᱟᱠᱟᱫ, ᱵᱩᱞ ᱦᱚᱲ ᱜᱮ ᱟᱹᱛᱩ ᱠᱚᱠᱚ ᱪᱟᱞᱟᱣ ᱠᱟᱱᱟ᱾ ᱤᱱᱟᱹᱠᱷᱟᱱ ᱵᱩᱞ ᱦᱚᱲ ᱜᱮ ᱪᱮᱫ ᱞᱮᱠᱟᱨᱮ ᱪᱟᱞᱟᱣᱟ? ᱰᱚᱰᱷᱟᱜ ᱥᱮᱫ ᱜᱮ ᱤᱫᱤᱭᱟ᱾ ᱟᱫᱚ ᱟᱹᱛᱩ ᱫᱤᱥᱚᱢ ᱫᱚ ᱰᱚᱰᱷᱟᱜ ᱨᱮ ᱵᱚᱞᱚᱜ ᱠᱟᱱᱟ᱾ ᱱᱚᱣᱟ ᱦᱩᱭᱱᱟ ᱵᱩᱞ ᱠᱚᱣᱟᱜ᱾ ᱯᱷᱤᱨ ᱨᱩᱢᱩᱜ ᱠᱚᱣᱟᱜ ᱦᱟᱞᱚᱛ ᱚᱱᱠᱟ ᱜᱮ᱾ ᱨᱩᱢ ᱜᱚᱫᱚᱜᱼᱟ, ᱢᱟᱱᱮ ᱰᱟᱹᱱ ᱱᱚᱛᱮ ᱨᱮ ᱢᱮᱱᱟᱭᱟ, ᱱᱟᱛᱮ ᱨᱮ ᱱᱟᱹᱭ ᱢᱮᱱᱟᱭᱟ, ᱱᱟᱡᱚᱢ ᱢᱮᱱᱟᱭᱟ, ᱱᱟᱛᱮ ᱨᱮ ᱠᱟᱨᱟᱡᱽ ᱢᱮᱱᱟᱭᱟ᱾ ᱟᱨ ᱨᱩᱢᱩᱜ ᱠᱚᱦᱚᱸ ᱱᱮᱛᱟᱨ ᱫᱚᱠᱚ ᱪᱟᱵᱟ ᱤᱫᱤᱜ ᱠᱟᱱᱟ, ᱵᱟᱠᱚ ᱧᱟᱢᱚᱜ ᱠᱟᱱᱟ᱾ ᱵᱷᱟᱸᱰᱟᱱ ᱡᱚᱦᱚᱜ ᱠᱚ ᱢᱮᱱᱟ, "ᱚᱠᱟᱨᱮ ᱨᱩᱢᱩᱜᱤᱡ ᱵᱚᱱ ᱧᱟᱢᱮᱭᱟ?" ᱵᱟᱝᱟ, ᱟᱹᱰᱤ ᱡᱷᱟᱹᱞ ᱦᱟᱱᱟ ᱟᱹᱛᱩ ᱨᱮ ᱢᱮᱱᱟᱭᱟ, ᱩᱱᱤ ᱯᱩᱭᱥᱟᱹᱭ ᱠᱚᱠᱚᱭ ᱠᱟᱱᱟ ᱠᱚ ᱢᱮᱱᱟ, ᱯᱩᱭᱥᱟᱹ ᱱᱩᱱᱟᱹᱜ ᱞᱟᱜᱟᱜᱼᱟ᱾ ᱤᱱᱟᱹ ᱛᱟᱭᱚᱢ ᱛᱤᱨᱮ ᱢᱮᱱᱟ, "ᱟᱪᱪᱷᱟᱧ ᱦᱤᱡᱩᱜᱼᱟ ᱵᱷᱟᱸᱰᱟᱱ ᱨᱩᱢᱩᱜ", ᱟᱫᱚ ᱵᱟᱨ ᱵᱚᱛᱚᱞ ᱟᱨᱦᱚᱸ ᱞᱟᱜᱟᱜᱼᱟ᱾ ᱟᱨ ᱵᱚᱛᱚᱞᱮ ᱧᱩᱭᱟ ᱟᱨ ᱠᱩᱞᱤ ᱧᱚᱜ ᱠᱚᱣᱟ, ᱚᱠᱚᱭ ᱚᱠᱚᱭ ᱯᱮᱲᱟ ᱠᱚ ᱦᱮᱡ ᱟᱠᱟᱱᱟ᱾ ᱩᱱ ᱡᱚᱦᱚᱜ ᱱᱟᱜ ᱞᱟᱹᱭ ᱦᱩᱭᱩᱜᱼᱟ ᱛᱚ ᱨᱩᱢᱩᱜ ᱡᱚᱦᱚᱜ, ᱟᱡ ᱢᱟᱢᱚᱭ ᱦᱮᱡ ᱟᱠᱟᱱᱟ ᱪᱮ ᱵᱟᱝᱟ, ᱟᱡ ᱢᱟᱢᱤ ᱠᱚ, ᱚᱱᱟ ᱠᱚᱜᱮ ᱨᱚᱲᱟ᱾ ᱟᱫᱚ ᱱᱮᱛᱟᱨ ᱫᱚᱠᱚ ᱥᱟᱵ ᱠᱮᱫ ᱠᱚᱣᱟ, ᱱᱩᱠᱩ ᱥᱟᱞᱟ ᱵᱷᱩᱛᱟᱹᱲ ᱨᱩᱢᱩᱜ ᱧᱩᱛᱩᱢ ᱛᱮ ᱦᱚᱲ ᱠᱚ ᱮᱲᱮᱭᱮᱫ ᱠᱚᱣᱟ᱾ ᱦᱚᱞᱟ ᱢᱟᱦᱫᱮᱨ ᱜᱮ ᱡᱷᱟᱲᱜᱨᱟᱢ ᱡᱤᱞᱟᱹ ᱨᱮ ᱢᱤᱫᱴᱟᱝ ᱢᱚᱦᱤᱞᱟ ᱠᱚ ᱞᱟᱹᱭ ᱠᱮᱫᱮᱭᱟ, ᱟᱹᱛᱩ ᱨᱮᱱ ᱦᱚᱲ ᱠᱷᱟᱹᱲᱤ ᱢᱟᱹᱲᱤ ᱠᱟᱛᱮ ᱰᱟᱹᱱ ᱜᱮᱭᱟᱭ᱾ ᱛᱟᱭᱚᱢ ᱩᱱᱤ ᱜᱤᱫᱽᱨᱟᱹᱭ ᱢᱮᱱᱟ, "ᱰᱟᱹᱱ ᱮ ᱵᱟᱝ ᱠᱟᱱᱟ ᱤᱧ ᱟᱭᱳ᱾" ᱛᱟᱭᱚᱢ ᱠᱚ ᱢᱮᱱᱟ, "ᱫᱮᱞᱟ ᱵᱚᱱ ᱛᱚ ᱥᱚᱠᱟ ᱴᱷᱮᱱ ᱵᱚ ᱤᱫᱤ ᱞᱮᱠᱤᱱ ᱜᱮ᱾" ᱩᱱᱤ ᱟᱡ ᱟᱭᱳ ᱟᱨ ᱟᱡᱤᱡ ᱵᱮᱴᱟ ᱤᱫᱤ ᱠᱮᱫ ᱠᱤᱱᱟ ᱠᱚ ᱟᱹᱛᱩ ᱨᱮᱱ ᱦᱚᱲ᱾ ᱛᱟᱭᱚᱢ ᱩᱱᱤ ᱥᱚᱠᱷᱟᱭ ᱢᱮᱱᱮᱜᱼᱟ, "ᱱᱩᱭ ᱫᱚ ᱰᱟᱹᱱ ᱜᱮᱭᱟ", ᱯᱩᱭᱥᱟᱹᱭ ᱦᱟᱛᱟᱣ ᱠᱮᱜᱼᱟ ᱛᱚ᱾ ᱛᱟᱭᱚᱢ ᱟᱡᱤᱡ ᱠᱚᱲᱟ ᱩᱱᱤ ᱥᱚᱠᱷᱟ ᱜᱮ ᱢᱮᱛᱟᱭ ᱠᱟᱱᱟᱭ, "ᱟᱪᱪᱷᱟ, ᱤᱧ ᱟᱭᱳ ᱰᱟᱹᱱ ᱠᱮᱫᱮᱭᱟ ᱟᱢ, ᱢᱟᱥᱮ ᱞᱟᱹᱭ ᱢᱮ, ᱤᱧᱟᱹᱜ ᱯᱚᱠᱮᱴ ᱨᱮ ᱛᱤᱱᱟᱹᱜ ᱯᱩᱭᱥᱟᱹ ᱢᱮᱱᱟᱜᱼᱟ?" ᱤᱱᱟᱹᱠᱷᱟᱱ ᱥᱚᱠᱷᱟᱭ ᱢᱮᱱᱮᱜᱼᱟ, "ᱥᱟᱞᱟ, ᱛᱤᱱᱟᱹᱜ ᱯᱩᱭᱥᱟᱹ ᱢᱮᱱᱟᱜᱼᱟ, ᱱᱚᱣᱟ ᱞᱟᱹᱭ ᱢᱟ ᱟᱹᱰᱤ ᱢᱩᱥᱠᱤᱞ ᱜᱮᱫᱚ᱾" ᱟᱫᱚᱭ ᱢᱮᱱᱮᱜᱼᱟ, "ᱟᱢ ᱞᱟᱹᱭ ᱛᱮ ᱦᱩᱭᱩᱜᱼᱟ, ᱤᱧ ᱟᱭᱳᱢ ᱰᱟᱹᱱ ᱟᱠᱟᱫᱮ ᱠᱷᱟᱱ ᱟᱢ ᱱᱚᱣᱟ ᱦᱚᱸ ᱞᱟᱹᱭ ᱢᱮ, ᱛᱤᱱᱟᱹᱜ ᱯᱩᱭᱥᱟᱹ ᱢᱮᱱᱟᱜᱼᱟ?" ᱚᱱᱟ ᱢᱟ ᱛᱷᱚᱲᱟ ᱢᱩᱥᱠᱤᱞ ᱜᱮᱭᱟ᱾ ᱪᱮᱫᱟᱜ ᱢᱩᱥᱠᱤᱞ ᱜᱮᱭᱟ? ᱞᱟᱹᱭ ᱢᱮ, ᱵᱟᱠᱷᱟᱱ ᱤᱧ ᱮᱢᱟᱢ ᱠᱟᱱᱟ, ᱱᱤᱛ ᱜᱤᱧ ᱢᱟᱰ ᱢᱮᱭᱟ᱾ ᱛᱟᱭᱚᱢ ᱮ ᱢᱮᱱᱮᱜᱼᱟ, "ᱵᱟᱹᱧ ᱞᱟᱹᱭ ᱫᱟᱲᱮᱭᱟᱜᱼᱟ, ᱛᱚᱵᱮ ᱟᱢ ᱴᱷᱚᱠ ᱤᱧ ᱟᱭᱳᱢ ᱜᱚᱡ ᱦᱚᱪᱚ ᱠᱮᱭᱟ ᱦᱩᱱᱟᱹᱝ ᱰᱟᱹᱱ ᱢᱮᱱᱛᱮ᱾" ᱟᱫᱚ ᱟᱯᱮ ᱠᱚ ᱤᱧ ᱱᱚᱣᱟᱧ ᱞᱟᱹᱭ ᱟᱯᱮ ᱠᱟᱱᱟ, ᱱᱚᱣᱟ ᱨᱩᱢᱩᱜ ᱠᱚᱦᱚᱸ ᱴᱷᱚᱠ ᱠᱟᱱᱟ, ᱠᱟᱱᱟ ᱪᱮ ᱵᱟᱝᱟ? ᱢᱟᱥᱮ ᱞᱟᱹᱭ ᱯᱮ᱾ ᱟᱫᱚ ᱵᱩᱞᱩᱜ, ᱨᱩᱢᱩᱜ, ᱤᱱᱟᱹ ᱛᱟᱭᱚᱢ ᱦᱮᱡ ᱮᱱᱟ ᱰᱟᱸᱰᱚᱢ᱾ ᱟᱹᱛᱩ ᱟᱹᱛᱩ ᱨᱮᱠᱚ ᱰᱟᱸᱰᱚᱢᱮᱫ ᱠᱚᱣᱟ᱾ ᱱᱮᱛᱟᱨ ᱢᱟ 1 ᱞᱟᱠᱷ 2 ᱞᱟᱠᱷ ᱦᱚᱸᱠᱚ ᱰᱟᱸᱰᱚᱢᱮᱫ ᱠᱚᱣᱟ᱾ ᱟᱨ ᱰᱟᱸᱰᱚᱢ ᱯᱩᱭᱥᱟᱹ ᱪᱮᱫ ᱠᱚ ᱪᱤᱠᱟᱹᱭᱟ, ᱢᱟᱥᱮ ᱞᱟᱹᱭ ᱯᱮ? ᱟᱵᱚᱣᱟᱜ ᱛᱮᱦᱮᱧᱟᱜ ᱱᱚᱣᱟ ᱢᱤᱴᱤᱝ ᱥᱟᱯᱲᱟᱣ ᱨᱤᱱᱤᱡ ᱟᱹᱭᱩᱨᱤᱭᱟᱹ ᱥᱩᱱᱟᱹᱨᱟᱢ ᱢᱟᱨᱰᱤ ᱟᱨ ᱟᱡ ᱥᱟᱞᱟᱜ ᱛᱮ ᱜᱳᱯᱟᱞ ᱴᱩᱰᱩ ᱟᱨ ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱥᱮ ᱟᱹᱞᱤᱧᱟᱜ ᱠᱷᱟᱹᱞᱤ ᱫᱟᱬᱟ ᱨᱮ ᱠᱷᱟᱱ ᱦᱚᱭ ᱱᱚᱰᱮ ᱢᱮᱱᱟᱜ ᱯᱮᱭᱟ᱾ ᱟᱫᱚ ᱟᱹᱞᱤᱧ ᱦᱮᱡ ᱠᱟᱛᱮ ᱚᱱᱟ ᱟᱢᱵᱷᱚᱵᱟᱹᱰᱤᱭᱟᱹ ᱟᱹᱛᱩ, ᱡᱟᱦᱟᱸ ᱨᱮ ᱥᱚᱦᱤᱫ ᱥᱛᱷᱚᱞ ᱢᱮᱱᱟᱜᱼᱟ, 2 ᱡᱟᱱᱩᱣᱟᱨᱤ 2006 ᱥᱟᱞ ᱨᱮ ᱟᱹᱰᱤ ᱜᱟᱱ ᱦᱚᱲ ᱠᱚ ᱜᱚᱡ ᱠᱮᱫ ᱠᱚᱣᱟ ᱟᱨ ᱩᱱᱠᱩᱣᱟᱜ ᱦᱟᱥᱟ ᱠᱚ ᱤᱫᱤ ᱠᱮᱜᱼᱟ ᱟᱨ ᱠᱳᱢᱯᱟᱱᱤ ᱵᱮᱱᱟᱣ ᱟᱠᱟᱱᱟ᱾ ᱛᱚ ᱚᱸᱰᱮ ᱜᱮ ᱢᱟᱲᱟᱝ ᱫᱤᱱ ᱪᱚᱠᱨᱚᱫᱷᱚᱨ ᱦᱟᱭ ᱜᱩᱨᱩ, ᱡᱟᱦᱟᱸᱭ ᱪᱚᱠᱨᱚ ᱦᱟᱭ ᱜᱩᱨᱩ ᱠᱚ ᱢᱮᱛᱟᱭᱟ, ᱟᱫᱚ ᱚᱸᱰᱮ ᱞᱤᱧ ᱥᱮᱱ ᱞᱮᱱᱟ ᱩᱱᱠᱩ ᱥᱮᱸᱫᱽᱨᱟ ᱞᱟᱹᱜᱤᱫ, ᱪᱮᱞᱟᱝ ᱧᱟᱯᱟᱢ ᱧᱚᱜ ᱠᱚᱣᱟ᱾ ᱱᱚᱣᱟ ᱪᱮᱫ ᱞᱮᱠᱟ ᱥᱟᱰᱮ ᱠᱟᱱᱟ? ᱤᱧᱤᱧ ᱨᱚᱲᱮᱫᱼᱟ, ᱛᱟᱭᱚᱢ ᱛᱮ ᱨᱚᱲᱮᱫᱼᱟ ᱢᱟᱭᱤᱠ᱾ ᱤᱧ ᱥᱟᱞᱟᱜ ᱯᱮ ᱨᱚᱲ ᱞᱮᱠᱷᱟᱱ ᱴᱷᱤᱠᱚᱜᱼᱟ, ᱠᱟᱹᱡ ᱫᱷᱟᱨᱟ ᱮᱰᱡᱟᱥᱴ ᱯᱮ᱾ ᱟᱫᱚ ᱚᱸᱰᱮ ᱞᱤᱧ ᱥᱮᱱ ᱮᱱᱠᱷᱟᱱ ᱪᱮᱫ ᱞᱤᱧ ᱧᱮᱞᱮᱫᱼᱟ? ᱚᱲᱟᱜ ᱫᱩᱣᱟᱹᱨ ᱜᱮ ᱵᱟᱹᱱᱩᱜ᱾ ᱛᱟᱭᱚᱢ ᱵᱟᱰᱟᱭᱮᱱᱟ ᱡᱮ ᱮᱴᱟᱜ ᱥᱮᱫ ᱨᱮ ᱱᱮᱛᱟᱨ ᱫᱚᱠᱚ ᱚᱲᱟᱜ ᱟᱠᱟᱫᱼᱟ, ᱟᱨ ᱚᱱᱟ ᱚᱛ ᱦᱟᱥᱟ ᱠᱚᱫᱚ ᱚᱱᱟ ᱠᱳᱢᱯᱟᱱᱤ ᱛᱮ ᱠᱟᱸᱛ ᱮᱥᱮᱫ ᱠᱮᱜᱼᱟ᱾ ᱟᱫᱚ ᱮᱱ ᱨᱮᱦᱚᱸ ᱟᱠᱚ ᱛᱟᱞᱟᱨᱮ ᱢᱤᱫ ᱦᱚᱲ ᱡᱟᱭᱚᱱᱛᱤ ᱡᱟᱨᱤᱠᱟ ᱢᱮᱱᱛᱮ ᱢᱚᱦᱤᱞᱟ ᱞᱤᱧ ᱧᱟᱢ ᱠᱮᱫᱮᱭᱟ᱾ ᱩᱱᱠᱩ ᱫᱚ ᱚᱱᱟ ᱥᱚᱦᱤᱫ ᱥᱛᱷᱟᱱ ᱱᱚᱣᱟ ᱯᱟᱥᱴᱟ ᱨᱮᱜᱮ ᱨᱳᱰ ᱨᱮᱠᱚ ᱚᱲᱟᱜ ᱠᱟᱱᱟ᱾ ᱟᱨ ᱟᱹᱞᱤᱧ ᱠᱤᱱ ᱪᱤᱱᱦᱟᱹᱣ ᱠᱮᱫ ᱞᱤᱧᱟ᱾ ᱛᱚ ᱤᱧ ᱱᱚᱣᱟ ᱜᱷᱚᱴᱚᱱᱟ ᱱᱚᱣᱟ ᱢᱮᱱᱛᱮᱧ ᱞᱟᱹᱭ ᱧᱚᱜ ᱟᱯᱮ ᱠᱟᱱᱟ ᱡᱮ ᱚᱱᱮ ᱜᱮᱠᱚ ᱜᱚᱡ ᱜᱚᱯᱚᱡ ᱦᱩᱭᱮᱱᱟ, ᱜᱩᱞᱤ ᱠᱟᱱᱰ᱾ ᱩᱱ ᱡᱚᱦᱚᱜ ᱠᱚᱢ ᱥᱮ ᱠᱚᱢ 10-15 ᱫᱤᱱ ᱚᱱᱟ ᱟᱹᱛᱩ ᱨᱮᱞᱤᱧ ᱛᱟᱦᱮᱸ ᱠᱟᱱᱟ᱾ ᱱᱩᱠᱩ ᱪᱮᱫ ᱜᱚᱲᱚ ᱫᱟᱲᱮᱭᱟᱠᱚᱣᱟ? ᱢᱮᱱᱠᱷᱟᱱ ᱦᱚᱲ ᱵᱩᱡᱷᱟᱹᱣ ᱢᱩᱥᱠᱤᱞ ᱜᱮᱭᱟ ᱟᱵᱚᱨᱮᱱ᱾ ᱡᱮᱛᱮ ᱠᱚ ᱵᱷᱩᱞ ᱠᱚᱜᱼᱟ᱾ ᱚᱠᱚᱭ ᱱᱚᱛᱮ ᱨᱚᱲᱟ, ᱚᱠᱚᱭ ᱱᱟᱛᱮ ᱜᱷᱟᱸᱡᱮᱲᱚᱜᱼᱟ, ᱚᱠᱚᱭ ᱦᱟᱱᱛᱮ᱾ ᱢᱟᱱᱮ ᱠᱳᱢᱯᱟᱱᱤ ᱫᱤᱱ ᱜᱮ ᱴᱤᱱᱟᱹ ᱴᱤᱱᱟᱹ ᱯᱟᱹᱣᱨᱟᱹ ᱟᱹᱜᱩᱭᱟ ᱟᱨᱮ ᱧᱩ ᱵᱩᱞ ᱦᱚᱪᱚ ᱠᱚᱣᱟ᱾ ᱟᱫᱚ ᱦᱚᱲ ᱵᱩᱡᱷᱟᱹᱣ ᱫᱚ ᱟᱹᱫᱤᱵᱟᱹᱥᱤ ᱟᱹᱰᱤ ᱢᱩᱥᱠᱤᱞ ᱜᱮᱭᱟ᱾ ᱛᱚ ᱤᱧ ᱟᱯᱮ ᱠᱚ ᱱᱚᱣᱟ ᱠᱟᱛᱷᱟ ᱞᱟᱹᱭ ᱨᱮᱭᱟᱜ ᱩᱫᱽᱫᱮᱥᱥᱚ ᱫᱚ, ᱵᱷᱟᱨᱚᱛ ᱡᱟᱠᱟᱛ ᱟᱵᱚ ᱟᱹᱫᱤᱵᱟᱹᱥᱤ ᱫᱚ ᱜᱚᱴᱟ ᱫᱤᱥᱚᱢ ᱦᱟᱥᱟ ᱠᱚ ᱨᱮᱡ ᱵᱚᱱ ᱠᱟᱱᱟ, ᱫᱷᱚᱨᱚᱢ ᱠᱚ ᱨᱮᱡ ᱵᱚᱱ ᱠᱟᱱᱟ, ᱡᱟᱹᱛᱤ ᱡᱩᱲᱩ, ᱢᱟᱱᱮ ᱟᱹᱫᱤᱵᱟᱹᱥᱤ ᱥᱤᱰᱩᱞ ᱴᱨᱟᱭᱤᱵ ᱥᱮ ᱚᱱᱩᱥᱩᱪᱤᱛ ᱡᱚᱱᱚᱡᱟᱛᱤ ᱨᱮᱭᱟᱜ ᱡᱩᱲᱩ ᱦᱚᱸᱠᱚ ᱨᱮᱡ ᱵᱚᱱ ᱠᱟᱱᱟ᱾ ᱟᱨ ᱟᱵᱚᱣᱟᱜ ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱡᱮᱛᱮᱭᱟᱜ ᱠᱚ ᱨᱮᱡ ᱵᱚᱱ ᱠᱟᱱᱟ᱾ ᱜᱚᱴᱟ ᱫᱤᱥᱚᱢ ᱨᱮᱜᱮ ᱟᱹᱫᱤᱵᱟᱹᱥᱤ ᱫᱚᱠᱚ ᱯᱚᱥᱲᱟᱭᱮᱫ ᱠᱚᱣᱟ᱾ ᱵᱟᱰᱟᱭ ᱠᱮᱫ ᱠᱚᱣᱟ ᱠᱚ ᱡᱮ ᱱᱩᱠᱩ ᱟᱹᱫᱤᱵᱟᱹᱥᱤ ᱥᱚᱠᱛᱚ ᱠᱚ ᱵᱩᱞᱩᱜᱼᱟ᱾ ᱟᱠᱚ ᱛᱟᱞᱟᱨᱮ ᱡᱩᱢᱤᱫᱚᱜ ᱨᱮᱭᱟᱜ ᱜᱟᱞᱢᱟᱨᱟᱣ ᱜᱮ ᱵᱟᱹᱱᱩᱜᱼᱟ᱾ ᱵᱟᱠᱚ ᱡᱩᱢᱤᱫᱚᱜᱼᱟ ᱱᱩᱠᱩ᱾ ᱥᱮᱛᱟ ᱯᱩᱥᱤ ᱞᱮᱠᱟ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱵᱩᱞ ᱨᱮᱜᱮ ᱠᱚ ᱛᱟᱦᱮᱱᱟ᱾ ᱱᱚᱣᱟ ᱠᱟᱱᱟ ᱥᱚᱢᱚᱥᱭᱟ ᱟᱵᱚᱣᱟᱜ᱾ ᱵᱟᱨ ᱯᱮ ᱦᱚᱲ ᱠᱚ ᱨᱚᱲ ᱠᱮᱜᱼᱟ ᱡᱮ ᱯᱟᱴᱟ ᱵᱟᱞᱮ ᱧᱟᱢ ᱟᱠᱟᱫ᱾ ᱴᱷᱤᱠ ᱠᱟᱛᱷᱟ ᱠᱟᱱᱟ, ᱯᱟᱴᱟ ᱧᱟᱢ ᱫᱚᱨᱠᱟᱨ᱾ ᱚᱱᱟ ᱜᱮᱛᱚ ᱦᱟᱥᱟ᱾ ᱦᱟᱥᱟ ᱨᱮ ᱚᱛ ᱦᱟᱥᱟᱢ ᱪᱟᱞᱟᱣᱟᱢ, ᱥᱤᱭᱳᱜ ᱟᱨ ᱠᱟᱜᱚᱡᱽ ᱜᱮ ᱛᱟᱢ ᱵᱟᱹᱱᱩᱜ᱾ ᱤᱱᱟᱹᱠᱷᱟᱱ ᱥᱚᱨᱠᱟᱨ ᱡᱟ ᱵᱮ ᱤᱪᱪᱷᱟᱭᱟ ᱛᱟ ᱵᱮ ᱞᱟᱜᱟ ᱢᱮᱭᱟ᱾ ᱟᱨ ᱵᱟᱝ ᱚᱪᱚᱜ ᱟᱠᱟᱱ ᱠᱷᱟᱱᱮ ᱫᱟᱞ ᱢᱮᱭᱟᱭ, ᱜᱚᱡ ᱢᱮᱭᱟᱭ, ᱠᱮᱥ ᱢᱮᱭᱟᱭ᱾ ᱛᱚ ᱵᱷᱟᱨᱚᱛ ᱨᱮᱭᱟᱜ ᱡᱮᱛᱮ ᱨᱟᱡᱽ ᱨᱮᱜᱮ ᱟᱵᱚᱣᱟᱜ ᱦᱟᱞᱚᱛ ᱫᱚ ᱱᱚᱝᱠᱟ ᱜᱮ ᱢᱮᱱᱟᱜᱼᱟ᱾ ᱡᱷᱟᱲᱠᱷᱚᱸᱰ ᱨᱮᱦᱚᱸ, ᱟᱥᱟᱢ, ᱵᱟᱝᱜᱟᱞ, ᱵᱤᱦᱟᱨ, ᱩᱲᱤᱥᱥᱟ᱾ ᱛᱚ ᱱᱚᱣᱟ ᱞᱟᱹᱜᱤᱫ ᱛᱮ ᱡᱩᱢᱤᱫᱚᱜ ᱜᱮ ᱢᱤᱫᱴᱟᱝ ᱦᱚᱨ ᱠᱟᱱᱟ᱾ ᱡᱩᱢᱤᱫ ᱞᱮᱱᱠᱷᱟᱱ ᱵᱚ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱡᱮᱛᱮᱭᱟᱜ ᱵᱚ ᱵᱟᱧᱪᱟᱣ ᱫᱟᱲᱮᱭᱟᱜᱼᱟ᱾ ᱛᱚ ᱪᱮᱫ ᱞᱮᱠᱟᱛᱮ ᱵᱚ ᱡᱩᱢᱤᱫᱚᱜᱼᱟ, ᱱᱚᱣᱟ ᱠᱟᱛᱷᱟ ᱛᱷᱚᱲᱟ ᱟᱯᱮᱧ ᱵᱩᱡᱷᱟᱹᱣ ᱯᱮᱭᱟ᱾ ᱤᱧ ᱰᱷᱮᱨ ᱜᱷᱟᱹᱲᱤᱡ ᱫᱚ ᱱᱟᱦᱟᱜ ᱵᱟᱹᱧ ᱵᱷᱟᱥᱚᱱᱟ᱾ ᱱᱚᱣᱟ ᱢᱤᱴᱤᱝ ᱯᱚᱨᱮ ᱤᱧᱤᱧ ᱤᱪᱪᱷᱟᱹᱭᱟ ᱟᱯᱮ ᱛᱟᱞᱟᱨᱮ ᱵᱩᱡᱷᱟᱹᱜ ᱫᱷᱟᱨᱟ ᱦᱚᱲ ᱥᱟᱞᱟᱜ ᱢᱤᱫᱴᱟᱝ ᱵᱷᱮᱜᱟᱨ ᱛᱤᱧ ᱜᱟᱞᱢᱟᱨᱟᱣᱟ᱾ ᱠᱟᱨᱚᱱ ᱱᱚᱝᱠᱟ ᱡᱮᱱᱟᱨᱮᱞ ᱢᱤᱴᱤᱝ ᱛᱮᱫᱚ ᱟᱯᱮ ᱯᱮ ᱟᱸᱡᱚᱢᱟ, ᱨᱩᱣᱟᱹᱲᱟ, ᱟᱨᱦᱚᱸ ᱯᱮ ᱫᱩᱯᱟᱹᱴ ᱯᱮ ᱢᱟᱨᱟᱣ ᱠᱮᱫ ᱜᱮ, ᱟᱨᱦᱚᱸ ᱤᱱᱠᱟᱹ ᱜᱮᱯᱮ ᱛᱟᱦᱮᱱᱟ ᱱᱟᱜ, ᱠᱳᱭ ᱪᱮᱧᱡᱽ ᱵᱟᱭ ᱦᱤᱡᱩᱜᱼᱟ, ᱵᱟᱭ ᱦᱤᱡᱩᱜᱼᱟ, ᱤᱧ ᱵᱟᱰᱟᱭ᱾ ᱱᱚᱰᱮ ᱢᱤᱫ ᱰᱟᱹᱰᱤ ᱦᱚᱲ ᱠᱚ ᱦᱮᱡ ᱠᱚᱜ ᱨᱮᱦᱚᱸ ᱠᱳᱭ ᱯᱷᱚᱨᱚᱠ ᱵᱟᱭ ᱦᱤᱡᱩᱜᱼᱟ᱾ ᱠᱟᱨᱚᱱ ᱟᱵᱚᱣᱟᱜ ᱢᱟ ᱥᱮᱫᱟᱭ ᱠᱷᱚᱱ ᱨᱩᱢᱩᱜ, ᱵᱩᱞᱩᱜ, ᱰᱟᱸᱰᱚᱢ, ᱵᱟᱨᱚᱱ, ᱰᱟᱹᱱ ᱯᱟᱱᱛᱮ᱾ ᱱᱚᱛᱮ ᱰᱟᱹᱱ ᱢᱮᱱᱟᱜ ᱠᱚᱣᱟ ᱪᱮ ᱵᱟᱝ? ᱢᱮᱱᱟᱜ ᱠᱚᱜᱮᱭᱟ ᱛᱚ? ᱰᱟᱹᱱ ᱢᱮᱱᱟᱜ ᱠᱚ ᱵᱟᱹᱱᱩᱜ ᱠᱚ, ᱰᱟᱹᱱ ᱧᱟᱧᱟᱢ ᱠᱚ ᱢᱮᱱᱟᱜ ᱠᱚᱣᱟ ᱟᱹᱛᱩ ᱟᱹᱛᱩ ᱨᱮ᱾ ᱡᱟᱦᱟᱸᱭ ᱠᱚ ᱨᱩᱣᱟᱹᱜ ᱠᱷᱟᱱ ᱟᱹᱛᱩ ᱨᱮᱜᱮ ᱢᱟᱹᱡᱷᱤ ᱢᱚᱬᱮ ᱦᱚᱲ ᱠᱚ ᱜᱟᱞᱢᱟᱨᱟᱣ, ᱫᱟᱭᱟ ᱥᱩᱱᱩᱢ ᱵᱚ ᱧᱮᱞ ᱞᱮᱜᱮ᱾ ᱧᱮᱞᱮᱫ ᱪᱮ ᱠᱚ ᱵᱟᱝ? ᱟᱨᱦᱚᱸ ᱠᱷᱟᱹᱲᱤ ᱢᱟᱹᱲᱤ ᱧᱚᱜᱟ ᱠᱚ, ᱵᱟᱠᱷᱟᱱ ᱥᱚᱠᱟ ᱴᱷᱮᱱ ᱠᱚ ᱥᱮᱱᱚᱜ᱾ ᱢᱮᱱᱟ ᱠᱚ, "ᱟᱪᱪᱷᱟ ᱢᱟᱥᱮ ᱥᱚᱠᱟ ᱵᱟᱵᱟ ᱛᱟᱵᱚ, ᱥᱩᱱᱩᱢ ᱠᱚ ᱧᱮᱞ ᱧᱚᱜ ᱢᱮ, ᱚᱠᱚᱭ ᱠᱚᱠᱚ ᱰᱟᱹᱱᱚᱜ ᱠᱟᱱᱟ?" ᱵᱟᱠᱷᱟᱱ ᱡᱟᱦᱮᱨ ᱨᱮ ᱢᱤᱫ ᱠᱤᱱ ᱨᱩᱢ ᱮᱱ ᱜᱮ, ᱢᱮᱱᱟ ᱠᱤᱱ, "ᱦᱟᱹᱱᱤ ᱪᱮ ᱱᱩᱭᱮ ᱰᱟᱹᱱ ᱠᱟᱱᱟ᱾" ᱟᱫᱚ ᱥᱚᱨᱠᱟᱨ ᱫᱚᱭ ᱢᱮᱱᱟ, ᱰᱟᱹᱱ ᱵᱟᱹᱱᱩᱜ ᱠᱚᱣᱟ, ᱠᱟᱹᱱᱩᱱᱮ ᱵᱮᱱᱟᱣ ᱟᱠᱟᱫ᱾ ᱰᱟᱹᱱ ᱨᱮᱭᱟᱜ ᱮᱢ ᱨᱚᱲ ᱞᱮᱠᱷᱟᱱ ᱡᱮᱞᱮᱢ ᱥᱮᱱᱚᱜᱼᱟ, ᱥᱟᱡᱟᱢ ᱧᱟᱢᱟ᱾ ᱟᱨ ᱟᱵᱚᱨᱤᱱ ᱟᱹᱛᱩ ᱨᱤᱱ ᱢᱟᱹᱡᱷᱤ ᱢᱚᱬᱮ ᱦᱚᱲ ᱜᱮ ᱰᱟᱹᱱ ᱥᱮᱸᱫᱽᱨᱟ ᱨᱮᱠᱚ ᱞᱟᱜᱟᱣ ᱠᱚᱜᱼᱟ᱾ ᱟᱫᱚ ᱰᱟᱹᱱ ᱠᱚ ᱪᱟᱵᱟᱜᱼᱟ ᱚᱠᱟ ᱠᱷᱚᱱ? ᱢᱮᱱ ᱨᱮᱭᱟᱜ ᱫᱚ, ᱟᱵᱚᱣᱟᱜ ᱥᱚᱢᱟᱡᱽ ᱨᱮ ᱱᱤᱛ ᱵᱟᱨᱭᱟ ᱠᱟᱹᱢᱤ ᱞᱟᱹᱠᱛᱤᱜ ᱠᱟᱱᱟ᱾ ᱡᱩᱫᱤ ᱵᱟᱧᱪᱟᱜ ᱥᱟᱱᱟᱭᱮᱫ ᱵᱚ, ᱤᱧ ᱫᱚ ᱵᱟᱧᱪᱟᱜ ᱥᱟᱱᱟᱧ ᱠᱟᱱᱟ, ᱟᱯᱮ ᱦᱚᱸ ᱵᱟᱧᱪᱟᱣ ᱥᱟᱱᱟᱧ ᱠᱟᱱᱟ, ᱢᱮᱱᱠᱷᱟᱱ ᱟᱯᱮ ᱯᱮ ᱥᱟᱱᱟᱢᱚᱜᱼᱟ ᱛᱚᱵᱮ ᱛᱚ᱾ ᱟᱫᱚ ᱡᱩᱫᱤ ᱵᱟᱧᱪᱟᱜ ᱥᱟᱱᱟᱭᱮᱫ ᱵᱚᱣᱟ, ᱤᱱᱟᱹ ᱠᱷᱟᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱦᱩᱭᱩᱜᱼᱟ᱾ ᱚᱱᱟ ᱞᱟᱹᱜᱤᱫ ᱡᱩᱢᱤᱫ ᱠᱟᱛᱮ ᱟᱣᱟᱡᱽ ᱨᱟᱠᱟᱵ ᱦᱩᱭᱩᱜᱼᱟ᱾ ᱟᱨ ᱵᱟᱧᱪᱟᱜ ᱥᱟᱱᱟᱭᱮᱫ ᱵᱚ ᱠᱷᱟᱱ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡᱟᱜ ᱢᱮᱱᱟᱜᱼᱟ, ᱚᱱᱟᱨᱮ ᱥᱩᱫᱷᱟᱹᱨ ᱟᱹᱜᱩᱛᱮ ᱦᱩᱭᱩᱜᱼᱟ᱾ ᱢᱟᱱᱮ ᱦᱟᱥᱟ ᱵᱷᱟᱥᱟ ᱵᱟᱧᱪᱟᱣ ᱞᱟᱹᱜᱤᱫ ᱡᱩᱢᱤᱫᱚᱜ ᱦᱩᱭᱩᱜᱼᱟ, ᱟᱨ ᱵᱟᱹᱲᱤᱡᱟᱜ ᱠᱚ ᱪᱟᱵᱟ ᱠᱟᱛᱮ ᱵᱮᱥᱟᱜ ᱟᱯᱱᱟᱨ ᱞᱟᱹᱜᱤᱫ ᱥᱩᱫᱷᱟᱹᱨ ᱞᱟᱹᱠᱛᱤᱜᱼᱟ᱾ ᱟᱨ ᱡᱩᱫᱤ ᱵᱟᱵᱚ ᱡᱩᱢᱤᱫᱚᱜᱼᱟ, ᱠᱟᱛᱷᱟ ᱵᱟᱵᱚ ᱵᱩᱡᱷᱟᱹᱣᱟ, ᱤᱱᱟᱹᱠᱷᱟᱱ ᱟᱵᱚ ᱫᱚ ᱜᱚᱴᱟ ᱠᱚ ᱞᱟᱜᱟ ᱵᱚᱜᱮᱭᱟ᱾ ᱱᱚᱜᱼᱚᱭ ᱠᱟᱞᱤᱝᱜᱟ ᱱᱚᱜᱚᱨ ᱪᱮ ᱫᱷᱩᱵᱽᱨᱤ ᱢᱟ ᱟᱯᱮ ᱥᱩᱨ ᱨᱮᱜᱮ ᱢᱮᱱᱟᱜᱼᱟ᱾ ᱚᱸᱰᱮ ᱪᱮᱫ ᱦᱩᱭᱮᱱᱟ ᱯᱮ ᱵᱟᱰᱟᱭ ᱜᱮᱭᱟ ᱡᱮᱛᱮ ᱦᱚᱲ᱾ ᱜᱟᱯᱟ ᱱᱚᱰᱮ ᱦᱚᱸ ᱚᱱᱟᱜᱮ ᱦᱩᱭᱩᱜᱼᱟ᱾ ᱟᱨ ᱫᱤᱠᱩ ᱫᱚᱠᱚ ᱵᱟᱰᱟᱭᱟ, ᱮᱭ ᱥᱚᱵ ᱟᱹᱫᱤᱵᱟᱹᱥᱤ ᱢᱚᱫᱩᱣᱟᱞᱟ᱾ ଏମାନଙ୍କୁ ଟିନା ପୌର ଦିଅ ଆଉ ମାଂସ ଦିଅ, ସବୁ ଖାଇ ପିଇକି ନାଚିବେ। ବିଚାର କରିବାର ତାଙ୍କର ସମୟ ନାହିଁ। ᱤᱧ ᱡᱟᱦᱟᱸᱧ ᱟᱸᱡᱚᱢ ᱟᱠᱟᱫᱼᱟ, ᱡᱟᱦᱟᱸᱭ ᱱᱚᱰᱮ ᱵᱤᱫᱷᱟᱭᱚᱠ ᱮ ᱛᱟᱦᱮᱸ ᱠᱟᱱᱟ ᱪᱮ ᱢᱚᱱᱛᱨᱤ, ᱩᱱᱤ ᱡᱚᱦᱚᱜ ᱜᱮᱛᱚ ᱜᱩᱞᱤ ᱪᱟᱞᱟᱣ ᱮᱱᱟ᱾ ᱤᱱᱟᱹ ᱛᱟᱭᱚᱢ ᱯᱷᱤᱨ ᱯᱚᱧᱪᱟᱭᱮᱛ ᱤᱞᱮᱠᱥᱚᱱ ᱦᱩᱭᱱᱟ, MLA election, ᱟᱨᱦᱚᱸ ᱩᱱᱤ ᱜᱮ ᱫᱟᱲᱮᱭᱮᱱᱟᱭ, ᱦᱮᱸ ᱪᱮ ᱵᱟᱝ? ᱟᱫᱚ ᱜᱚᱜᱚᱡᱤᱡ ᱦᱚᱸ ᱵᱷᱳᱴ ᱯᱮ ᱮᱢᱟᱭᱟ, ᱠᱟᱨᱚᱱ ᱯᱟᱹᱣᱨᱟᱹᱭ ᱮᱢᱚᱜ ᱠᱟᱱᱟ ᱟᱨ ᱡᱤᱞᱮ ᱮᱢᱚᱜ ᱠᱟᱱᱟ᱾ ᱟᱫᱚ ᱜᱚᱜᱚᱡᱤᱡ ᱦᱚᱸ ᱵᱟᱯᱮ ᱪᱤᱱᱦᱟᱹᱣᱮᱭᱟ, ᱤᱱᱟᱹ ᱠᱷᱟᱱ ᱢᱟᱭ ᱜᱚᱡ ᱢᱮᱜᱮᱭᱟ ᱛᱚ᱾ ᱟᱫᱚ ᱱᱚᱰᱮ ᱯᱟᱴᱟ ᱯᱮ ᱠᱷᱚᱡᱽ ᱠᱟᱱᱟ, ᱯᱟᱴᱟ ᱵᱚᱫᱚᱞ ᱯᱟᱹᱣᱨᱟᱹᱭ ᱮᱢᱟ ᱯᱮᱭᱟ ᱟᱨ ᱰᱟᱝᱨᱟ ᱡᱤᱞ ᱵᱟᱠᱷᱟᱱ ᱥᱩᱠᱨᱤ ᱡᱤᱞ᱾ ᱥᱟᱞᱟ ᱡᱚᱢ ᱡᱚᱢ ᱛᱮ, ᱧᱩ ᱧᱩ ᱛᱮᱯᱮ ᱴᱷᱤᱠ ᱪᱟᱵᱟᱜᱼᱟ᱾ ᱟᱨ ᱯᱟᱴᱟ ᱚᱠᱟ ᱠᱷᱚᱡ ᱯᱮ ᱧᱟᱢᱟ? ᱦᱮᱸ, ᱯᱟᱹᱣᱨᱟᱹ ᱜᱮᱯᱮ ᱧᱟᱢᱟ᱾ ᱡᱟᱦᱟᱸ ᱯᱮ ᱠᱩᱥᱤᱭᱟᱜᱼᱟ ᱚᱱᱟ ᱜᱮᱥᱮ ᱮᱢᱟ ᱯᱮᱭᱟᱭ ᱥᱚᱨᱠᱟᱨ ᱫᱚ᱾ ᱟᱫᱚ ᱟᱹᱫᱤᱵᱟᱹᱥᱤ ᱠᱚ ᱜᱚᱴᱟᱧ ᱫᱟᱬᱟᱭᱟ ᱤᱧᱤᱧ ᱚᱲᱟᱜ ᱦᱚᱲ ᱥᱟᱞᱟᱜ, ᱵᱤᱦᱟᱨ, ᱵᱟᱝᱜᱟᱞ, ᱟᱥᱟᱢ, ᱩᱲᱤᱥᱥᱟ, ᱜᱚᱴᱟ ᱜᱤᱧ ᱠᱩᱞᱤ ᱠᱚᱣᱟ, ᱟᱪᱪᱷᱟ, ᱵᱷᱳᱴ ᱱᱚᱛᱮ ᱯᱮ ᱮᱢᱮᱜᱼᱟ ᱪᱮ ᱵᱟᱝ? ᱥᱚᱠᱛᱚ ᱞᱮ ᱮᱢᱮᱜᱼᱟ ᱜᱚᱢᱠᱮ ᱵᱷᱳᱴ᱾ ᱟᱪᱪᱷᱟ, ᱴᱷᱤᱠ ᱜᱮᱭᱟ, ᱛᱚ ᱵᱷᱳᱴ ᱵᱚᱫᱚᱞ ᱪᱮᱫ ᱯᱮ ᱠᱷᱚᱡᱽ ᱠᱟᱱᱟ? ᱢᱮᱱᱟ ᱠᱚ, ᱟᱵᱚᱣᱟᱜ ᱢᱟᱵᱤᱱ ᱵᱟᱰᱟᱭ ᱜᱮᱭᱟ ᱥᱮᱫᱟᱭ ᱠᱷᱚᱡ, ᱦᱟᱺᱰᱤ, ᱯᱟᱹᱨᱣᱟᱹ, ᱪᱟᱠᱷᱱᱟ, ᱴᱟᱠᱟ ᱯᱩᱭᱥᱟᱹ, ᱰᱟᱝᱨᱟ ᱡᱤᱞ, ᱥᱩᱠᱨᱤ ᱡᱤᱞ, ᱚᱱᱟ ᱜᱮᱛᱚ ᱵᱚ ᱪᱮᱫ ᱟᱠᱟᱜᱼᱟ᱾ ᱟᱫᱚ ᱜᱚᱴᱟ ᱫᱤᱥᱚᱢ, ᱟᱯᱮ ᱱᱚᱛᱮ ᱮᱠᱞᱟ ᱫᱚ ᱵᱟᱝᱟ, ᱜᱚᱴᱟ ᱫᱤᱥᱚᱢ ᱱᱚᱣᱟ ᱜᱮᱠᱚ ᱠᱷᱚᱡᱽ ᱠᱟᱱᱟ᱾ ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡ, ᱢᱟᱦᱞᱤ ᱫᱚ ᱵᱷᱳᱴ ᱢᱟᱱᱮ ᱠᱚᱢᱚᱱ, ᱵᱷᱳᱴ ᱢᱟᱱᱮ ᱢᱚᱫᱚ, ᱦᱟᱺᱰᱤᱭᱟ, ᱢᱟᱝᱥᱚ, ᱴᱟᱝᱠᱟ᱾ ᱟᱨ ᱩᱰᱤᱭᱟᱹ ᱫᱚᱠᱚ ᱵᱟᱰᱟᱭᱟ ᱵᱷᱳᱴ ᱢᱟᱱᱮ ᱵᱤᱠᱟᱥ, ᱯᱟᱱᱤ, ᱵᱤᱡᱽᱞᱤ, ᱨᱳᱰ, ᱨᱟᱥᱛᱟ, ᱥᱠᱩᱞ, ᱦᱟᱥᱯᱟᱛᱟᱞ, ᱨᱳᱡᱽᱜᱟᱨ᱾ ᱟᱨ ᱟᱹᱫᱤᱵᱟᱹᱥᱤ ᱫᱚ ᱵᱷᱳᱴ ᱢᱟᱱᱮ ᱦᱟᱺᱰᱤᱭᱟ᱾ ᱟᱫᱚ ᱵᱷᱳᱴ ᱢᱟᱱᱮ ᱯᱟᱴᱴᱟ, ᱵᱷᱳᱴ ᱢᱟᱱᱮ ᱦᱟᱥᱟ, ᱵᱷᱳᱴ ᱢᱟᱱᱮ ᱵᱷᱟᱥᱟ, ᱵᱷᱳᱴ ᱢᱟᱱᱮ ᱡᱟᱹᱛᱤ, ᱵᱷᱳᱴ ᱢᱟᱱᱮ ᱫᱷᱚᱨᱢᱚ, ᱵᱷᱳᱴ ᱢᱟᱱᱮ ᱨᱳᱡᱽᱜᱟᱨ᱾ ᱱᱚᱣᱟ ᱵᱟᱯᱮ ᱪᱮᱫ ᱠᱷᱟᱱ, ᱵᱷᱳᱴ ᱢᱟᱱᱮ ᱦᱟᱺᱰᱤ ᱯᱟᱹᱣᱨᱟᱹ ᱫᱚ ᱟᱹᱰᱤ ᱥᱟᱥᱛᱟ ᱜᱮᱭᱟ ᱛᱚ᱾ ᱦᱟᱥᱟ ᱨᱮᱭᱟᱜ ᱜᱮᱥᱮ ᱫᱟᱢ ᱫᱚ ᱢᱮᱱᱟᱜᱼᱟ, ᱥᱮ ᱦᱟᱺᱰᱤ ᱨᱮᱭᱟᱜ ᱫᱟᱢ ᱢᱮᱱᱟᱜᱼᱟ? ᱟᱫᱚ ᱩᱱᱠᱩ ᱫᱤᱠᱩ ᱠᱚ ᱵᱟᱰᱟᱭ ᱠᱮᱜᱼᱟ, ᱪᱷᱟᱹᱛᱤᱠ ᱠᱚ, ଏ ଆଦିବାସୀ ସବୁ ମୂର୍ଖ ଲୋକ, ମଦୁଆ ଲୋକ, ଏମାନଙ୍କୁ ହାଣ୍ଡିଆ ଦେଇକି ଭୋଟ ନିଅ, ଜମି ନିଅ, ମାଡ଼ କର, ନାଇଲେ ଗୁଲି ମାର, କେସ୍ କର। ଏ ᱟᱹᱫᱤᱵᱟᱹᱥᱤᱨᱟ ᱠᱮᱵᱮ ᱴᱷᱤᱠ ᱦᱮᱵᱮᱱᱤ᱾ ᱟᱫᱚ ᱱᱚᱣᱟ ᱟᱯᱮᱭᱟᱜ ᱦᱩᱭᱮᱱᱟ ᱠᱟᱞᱤᱝᱜᱚᱱᱚᱜᱚᱨ ᱫᱷᱩᱵᱽᱨᱤ ᱨᱮᱭᱟᱜ ᱠᱟᱹᱦᱱᱤ᱾ ᱦᱚᱞᱟ ᱛᱟᱦᱮᱸ ᱠᱟᱱᱟ 25 ᱛᱟᱹᱨᱤᱠᱷ, ᱢᱟᱦᱫᱮᱨ ᱛᱟᱦᱮᱸ ᱠᱟᱱᱟ 24 ᱱᱚᱵᱷᱮᱢᱵᱚᱨ᱾ ᱟᱫᱚ 24 ᱱᱚᱵᱷᱮᱢᱵᱚᱨ 2007 ᱥᱟᱞ ᱨᱮ ᱟᱥᱟᱢ ᱨᱮ ᱪᱮᱫ ᱦᱩᱭ ᱞᱮᱱᱟ, ᱛᱷᱚᱲᱟᱧ ᱞᱟᱹᱭ ᱟᱯᱮ ᱠᱟᱱᱟ᱾ ᱚᱱᱛᱮ ᱨᱮᱠᱚ ᱢᱤᱴᱤᱝ ᱮᱜᱼᱟ ᱩᱱᱠᱩ᱾ ᱟᱞᱚᱯᱮ ᱜᱟᱞᱢᱟᱨᱟᱣᱟ ᱵᱚᱭᱦᱟ, ᱟᱯᱮ ᱦᱚᱸ ᱱᱟᱜ ᱠᱚ ᱴᱷᱚᱠᱟᱣ ᱯᱮᱭᱟ᱾ ᱯᱩᱪᱩᱡ ᱫᱚ ᱟᱯᱮᱭᱟᱜ ᱫᱚ ᱵᱟᱹᱱᱩᱜᱼᱟ᱾ ᱡᱮᱛᱮ ᱠᱚ ᱢᱟᱰ ᱯᱮᱭᱟ ᱠᱚ, ᱞᱟᱜᱟ ᱯᱮᱭᱟ ᱱᱟᱜ᱾ 10 ᱥᱟᱞ ᱵᱟᱫ ᱱᱚᱰᱮ ᱵᱟᱯᱮ ᱧᱮᱞᱚᱜ, ᱤᱧ ᱞᱟᱹᱭ ᱦᱚᱴᱚ ᱟᱯᱮ ᱠᱟᱱᱟ᱾ ᱠᱟᱨᱚᱱ ᱟᱯᱮᱭᱟᱜ ᱫᱚ ᱱᱚᱣᱟ ᱜᱮ ᱚᱵᱚᱥᱛᱷᱟ᱾ ᱥᱮᱛᱟ ᱥᱩᱠᱨᱤ ᱞᱮᱠᱟ ᱡᱟᱦᱟᱸᱭ ᱦᱚᱲᱮ ᱛᱟᱦᱮᱱᱟ, ᱪᱮᱫᱟᱜ ᱡᱤᱣᱤᱫ ᱮ ᱛᱟᱦᱮᱱᱟ ᱦᱚᱲ ᱞᱮᱠᱟ? ᱥᱮᱛᱟ ᱪᱮᱫᱟᱜ ᱵᱚ ᱢᱮᱛᱟ ᱠᱚ ᱠᱟᱱᱟ ᱦᱟᱹᱲᱤ? ᱥᱮᱛᱟᱢ ᱠᱩᱞᱤᱭᱮᱭᱟ, "ᱟᱢ ᱵᱟᱵᱟᱣᱟᱜ ᱪᱮᱫ ᱧᱩᱛᱩᱢ?" ᱮ ᱞᱟᱹᱭᱟ ᱥᱮᱛᱟ? ᱪᱮ ᱟᱢᱟᱜ ᱵᱷᱟᱥᱟ ᱪᱮᱫ, ᱟᱢᱟᱜ ᱫᱷᱚᱨᱢᱚ ᱪᱮᱫ? ᱵᱟᱭ ᱞᱟᱹᱭ ᱫᱟᱲᱮᱭᱟᱜᱼᱟ᱾ ᱦᱚᱲᱟᱜ ᱦᱚᱸ ᱡᱩᱫᱤ ᱫᱷᱚᱨᱢᱚ ᱵᱟᱹᱱᱩᱜᱼᱟ, ᱵᱷᱟᱥᱟ ᱵᱟᱹᱱᱩᱜᱼᱟ, ᱤᱡᱽᱡᱚᱛ ᱵᱟᱹᱱᱩᱜᱼᱟ, ᱦᱳᱥ ᱨᱮ ᱵᱟᱭ ᱛᱟᱦᱮᱱᱟ, ᱤᱱᱟᱹᱠᱷᱟᱱ ᱩᱱᱤ ᱦᱚᱸᱛᱚ ᱥᱮᱛᱟ ᱥᱩᱠᱨᱤ ᱵᱟᱨᱟᱵᱟᱨᱤ ᱜᱮ᱾ ᱛᱚ ᱟᱵᱚ ᱛᱟᱞᱟ ᱨᱮᱦᱚᱸ ᱦᱚᱲ ᱨᱩᱯ ᱛᱮᱵᱚ ᱧᱮᱞᱚᱜ ᱠᱟᱱᱟ, ᱢᱮᱱᱠᱷᱟᱱ ᱵᱷᱤᱛᱟᱹᱨ ᱨᱮ ᱢᱤᱫᱴᱮᱱ ᱥᱮᱛᱟᱭ ᱵᱚᱞᱚ ᱟᱠᱟᱱᱟ᱾ ᱩᱱᱤ ᱜᱮ ᱮᱸᱜᱟᱛᱮ ᱞᱚᱪᱟᱭ ᱵᱟᱲᱟᱭᱟᱭ᱾ ᱧᱮᱞ ᱫᱚ ᱦᱚᱲ ᱞᱮᱠᱟ ᱜᱮᱵᱚ ᱧᱮᱞᱚᱜᱼᱟ, ᱢᱮᱱᱠᱷᱟᱱ ᱵᱷᱤᱛᱟᱹᱨ ᱨᱮ ᱫᱤᱠᱩ ᱪᱮ ᱟᱵᱚ ᱛᱮᱜᱮ ᱥᱮᱛᱟ ᱵᱚ ᱠᱷᱟᱹᱲ ᱠᱟᱜᱼᱟ᱾ ᱩᱱᱤ ᱫᱚ ᱚᱱᱟ ᱠᱚᱜᱮ ᱠᱷᱚᱡᱽ ᱵᱟᱲᱟᱭᱟ, ᱚᱠᱟ ᱥᱮᱫ ᱨᱮ ᱦᱟᱺᱰᱤ, ᱚᱠᱟ ᱥᱮᱫ ᱨᱮ ᱯᱟᱹᱣᱨᱟᱹ, ᱚᱠᱟ ᱥᱮᱫ ᱨᱮ ᱡᱚᱢ᱾ ᱛᱚ ᱤᱧ ᱟᱥᱟᱢ ᱨᱮᱭᱟᱜ ᱠᱟᱛᱷᱟ ᱛᱷᱚᱲᱟᱧ ᱞᱟᱹᱭ ᱟᱯᱮ ᱠᱟᱱᱟ᱾ ᱛᱮᱦᱮᱧ ᱫᱚ 26 ᱱᱚᱵᱷᱮᱢᱵᱚᱨ, 24 ᱱᱚᱵᱷᱮᱢᱵᱚᱨ ᱛᱟᱹᱨᱤᱠᱷ ᱨᱮ 2007 ᱥᱟᱞ ᱨᱮ ᱟᱯᱮ ᱞᱮᱠᱟᱜᱮ ᱟᱥᱟᱢ ᱨᱮ 90 ᱞᱟᱠᱷ ᱜᱟᱱ ᱟᱹᱫᱤᱵᱟᱹᱥᱤ ᱥᱟᱱᱛᱟᱲ, ᱞᱟᱲᱠᱟ, ᱢᱩᱸᱰᱟᱹ, ᱢᱟᱦᱞᱤ, ᱦᱳ, ᱵᱷᱩᱢᱤᱡᱽ ᱠᱚ ᱢᱮᱱᱟᱜ ᱠᱚᱣᱟ ᱪᱟ ᱵᱟᱜᱟᱱ ᱨᱮ᱾ ᱵᱤᱨᱥᱟ ᱢᱩᱱᱰᱟ ᱟᱨ ᱥᱤᱫᱩ ᱢᱩᱨᱢᱩ ᱛᱮᱠᱚᱣᱟᱜ ᱞᱟᱹᱲᱦᱟᱹᱭ ᱡᱚᱦᱚᱜ ᱤᱝᱨᱮᱡᱽ ᱠᱚ ᱧᱮᱞ ᱠᱮᱜᱼᱟ ᱟᱹᱫᱤᱵᱟᱹᱥᱤ ᱥᱟᱨ ᱠᱚ ᱛᱩᱧᱮᱜᱼᱟ, ᱜᱚᱜᱚᱡ ᱠᱟᱱᱟ ᱠᱚ᱾ ᱟᱨ ᱤᱝᱨᱮᱡᱽ ᱫᱚ ᱵᱷᱟᱨᱚᱛ ᱠᱚ ᱦᱮᱡ ᱞᱮᱱᱟ ᱨᱮᱨᱮᱡ ᱞᱟᱹᱜᱤᱫ᱾ ᱥᱚᱱᱟ, ᱪᱟᱸᱫᱤ, ᱴᱟᱠᱟ, ᱯᱩᱭᱥᱟᱹ ᱨᱟᱡᱟ ᱠᱚᱴᱷᱮᱱ ᱜᱮ ᱚᱱᱟ ᱛᱟᱦᱮᱸ ᱠᱟᱱᱟ᱾ ᱟᱹᱫᱤᱵᱟᱹᱥᱤ ᱢᱟ ᱞᱟᱯᱴᱟ ᱜᱮ ᱫᱟᱨᱮ ᱵᱩᱨᱩ ᱨᱮᱠᱚ ᱛᱟᱦᱮᱸ ᱠᱟᱱᱟ᱾ ᱟᱫᱚ ᱤᱝᱨᱮᱡᱽ ᱠᱚ ᱢᱮᱱᱟ, "ᱥᱟᱞᱟ ᱟᱹᱫᱤᱵᱟᱹᱥᱤᱭᱟᱜ ᱠᱚ ᱛᱩᱧᱮᱫ ᱫᱚ ᱥᱟ, ᱟᱵᱚ ᱠᱚ ᱜᱚᱡ ᱜᱤᱰᱤ ᱠᱟᱵᱚ ᱠᱟᱱᱟ, ᱱᱩᱠᱩ ᱥᱟᱞᱟᱜ ᱜᱟᱞᱢᱟᱨᱟᱣ ᱫᱚᱨᱠᱟᱨ, ᱪᱮᱫ ᱠᱚ ᱠᱷᱚᱡᱽ ᱠᱟᱱᱟ?" ᱛᱟᱭᱚᱢ ᱤᱝᱨᱮᱡᱽ ᱟᱠᱚᱨᱮᱱ ᱫᱟᱞᱟᱞ ᱠᱚ ᱵᱷᱮᱡᱟ ᱠᱮᱫ ᱠᱚᱣᱟ, "ତୁମେମାନେ ଯାଅ ଟିକେ ପଚାର ତ ଏଇ ଆଦିବାସୀମାନେ କାହିଁକି ତୀର ମାରୁଛି?" ᱤᱱᱟᱹᱠᱷᱟᱱ ᱟᱹᱫᱤᱵᱟᱹᱥᱤ ᱠᱚ ᱢᱮᱱᱟ, "ᱟᱞᱮᱭᱟᱜ ᱦᱟᱥᱟ, ᱟᱞᱮᱭᱟᱜ ᱫᱤᱥᱚᱢ ᱨᱮ ᱟᱯᱮ ᱤᱝᱨᱮᱡᱽ ᱟᱞᱚᱯᱮ ᱦᱤᱡᱩᱜ᱾" ᱟᱫᱚ ᱪᱮᱫ ᱯᱮ ᱧᱟᱢ ᱠᱟᱱᱟ? ᱛᱚ ᱢᱮᱱᱟ ᱠᱚ, "ᱟᱞᱮᱭᱟᱜ ᱦᱟᱥᱟ, ᱟᱞᱮᱭᱟᱜ ᱵᱩᱨᱩ, ᱟᱞᱮᱭᱟᱜ ᱫᱤᱥᱚᱢ ᱨᱮ ᱟᱞᱮ ᱜᱮ ᱢᱟᱹᱞᱤᱠ ᱞᱮ ᱛᱟᱦᱮᱱᱟ᱾" ᱤᱱᱟᱹᱠᱷᱟᱱ ᱤᱝᱨᱮᱡᱽ ᱠᱚ ᱢᱮᱱ ᱠᱮᱫᱟ, "ᱴᱷᱤᱠ ᱜᱮ, ᱛᱟᱦᱮᱱ ᱯᱮ ᱢᱟᱹᱞᱤᱠ, ᱟᱯᱮ ᱞᱟᱢᱴᱟ ᱫᱚ ᱱᱚᱰᱮ ᱫᱚ ᱪᱮᱫ ᱢᱮᱱᱟᱜᱼᱟ? ᱟᱞᱮ ᱢᱟ ᱨᱟᱡᱟ ᱠᱚᱜᱮ ᱥᱮ ᱞᱩᱴ ᱞᱮ ᱦᱮᱡ ᱟᱠᱟᱱᱟ᱾" ᱤᱱᱟᱹ ᱛᱟᱭᱚᱢ ᱤᱝᱨᱮᱡᱽ ᱠᱟᱹᱱᱩᱱ ᱦᱚᱸᱠᱚ ᱵᱮᱱᱟᱣ ᱠᱮᱫᱼᱟ, ᱡᱮ CNT ᱠᱟᱹᱱᱩᱱ, SPT ᱠᱟᱹᱱᱩᱱ, ᱚᱱᱟ ᱢᱟᱱᱮ ᱫᱚ ᱪᱷᱳᱴᱟ ᱱᱟᱜᱽᱯᱩᱨ ᱴᱮᱱᱮᱱᱥᱤ ᱮᱠᱴ ᱟᱨ ᱥᱟᱱᱛᱟᱞ ᱯᱟᱨᱜᱟᱱᱟ ᱴᱮᱱᱮᱱᱥᱤ ᱮᱠᱴ᱾ ᱢᱟᱱᱮ ᱟᱹᱫᱤᱵᱟᱹᱥᱤᱭᱟᱜ ᱦᱟᱥᱟ ᱫᱚ ᱡᱷᱟᱲᱠᱷᱚᱸᱰ ᱨᱮ ᱚᱬᱚ ᱟᱹᱫᱤᱵᱟᱹᱥᱤ ᱫᱚ ᱵᱟᱭ ᱦᱟᱛᱟᱣ ᱫᱟᱲᱮᱭᱟᱜᱼᱟ᱾ ᱚᱱᱟ ᱠᱟᱹᱱᱩᱱ ᱤᱝᱨᱮᱡᱽ ᱠᱚ ᱵᱮᱱᱟᱣ ᱦᱚᱴᱚ ᱠᱟᱫᱟ᱾ ᱟᱨ ᱥᱤᱫᱩ ᱢᱩᱨᱢᱩ ᱛᱮᱠᱚ ᱡᱟᱦᱟᱸ ᱠᱚ ᱞᱟᱹᱲᱦᱟᱹᱭ ᱞᱟᱜᱼᱟ ᱤᱝᱨᱮᱡᱽ ᱥᱟᱞᱟᱜ, ᱛᱚ 22 ᱰᱤᱥᱮᱢᱵᱚᱨ 1855 ᱢᱟᱥᱤᱦᱟ ᱨᱮ ᱥᱟᱱᱛᱟᱞ ᱯᱟᱨᱜᱟᱱᱟ ᱫᱤᱥᱚᱢ ᱦᱚᱸᱠᱚ ᱵᱮᱱᱟᱣ ᱦᱚᱴᱚ ᱠᱟᱫᱟ᱾ ᱪᱮᱫ ᱞᱟᱹᱜᱤᱫ? ᱟᱹᱫᱤᱵᱟᱹᱥᱤ ᱠᱚ ᱢᱟᱹᱞᱤᱠ ᱞᱮᱠᱟ ᱠᱚ ᱛᱟᱦᱮᱱ ᱢᱟ᱾ ᱛᱚ ᱚᱱᱮ ᱡᱮ ᱤᱝᱨᱮᱡᱽ ᱠᱚ ᱧᱮᱞ ᱠᱮᱜᱼᱟ ᱟᱹᱫᱤᱵᱟᱹᱥᱤ ᱥᱟᱸᱜᱮ ᱦᱚᱲ ᱥᱟᱨ ᱠᱚ ᱛᱩᱧᱮᱜᱼᱟ, ᱤᱱᱟᱹᱠᱷᱟᱱ ᱟᱹᱰᱤᱜᱟᱱ ᱟᱹᱫᱤᱵᱟᱹᱥᱤ ᱥᱟᱱᱛᱟᱲ ᱞᱟᱲᱠᱟ ᱢᱩᱰᱟᱹ ᱩᱨᱟᱣ ᱠᱚ ᱢᱮᱛᱟᱫ ᱠᱚᱣᱟ, "ᱪᱚᱞᱚ, আমরা আসাম যাব", ᱵᱟᱝᱞᱟ ᱛᱮᱠᱚ ᱢᱮᱛᱟᱫ ᱠᱚᱣᱟ᱾ "আসামে আমরা চা বাগান কাজ করব, খাবো, নাচবো, গাবো।" ᱤᱱᱟᱹᱠᱷᱟᱱ ᱟᱵᱚᱨᱮᱱ ᱦᱚᱲ ᱢᱟ ᱡᱟᱦᱟᱸ ᱨᱮ ᱡᱚᱢ ᱚᱱᱛᱮ ᱜᱮ ᱥᱮᱱᱚᱜᱼᱟ᱾ ᱛᱚ 90 ᱞᱟᱠᱷ ᱟᱹᱫᱤᱵᱟᱹᱥᱤ ᱱᱤᱛ ᱢᱮᱱᱟᱜ ᱠᱚᱣᱟ ᱟᱥᱟᱢ ᱪᱟ ᱵᱟᱜᱟᱱ ᱨᱮ, ᱢᱮᱱᱠᱷᱟᱱ ᱩᱱᱠᱩ ᱫᱚ ᱡᱮᱭᱥᱮ ᱟᱯᱮ ᱱᱚᱰᱮ ᱯᱟᱴᱴᱟ ᱵᱟᱯᱮ ᱧᱟᱢ ᱟᱠᱟᱫᱼᱟ, ᱩᱱᱠᱩ ᱫᱚ ST ᱡᱩᱲᱩ ᱵᱟᱠᱚ ᱧᱟᱢ ᱟᱠᱟᱫ, ᱚᱱᱩᱥᱩᱪᱤᱛ ᱡᱚᱱᱚᱡᱟᱛᱤ ᱨᱮᱭᱟᱜ ᱫᱚᱨᱡᱟ᱾ ᱟᱫᱚ ᱱᱚᱣᱟ ᱯᱮ ᱵᱩᱡᱷᱟᱹᱣᱮᱫᱼᱟ, ᱚᱱᱩᱥᱩᱪᱤᱛ ᱡᱚᱱᱚᱡᱟᱛᱤ, ST? ᱵᱩᱡᱷᱟᱹᱣ ᱪᱮ ᱠᱚ ᱵᱟᱝ ᱜᱟᱱᱚᱜ? ᱩᱱᱟᱹᱜ ᱵᱟᱠᱚ ᱵᱩᱡᱷᱟᱹᱣ, ᱚᱱᱟᱧ ᱵᱩᱡᱷᱟᱹᱣ ᱧᱚᱜ ᱯᱮ ᱠᱟᱱᱟ᱾ ᱟᱵᱚ ᱱᱚᱰᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱣᱟ ᱛᱚ, ᱥᱟᱱᱛᱟᱲ, ᱞᱟᱲᱠᱟ, ᱢᱩᱸᱰᱟᱹ, ᱩᱨᱟᱝ, ᱢᱟᱦᱞᱤ ᱠᱚ, ᱥᱚᱨᱠᱟᱨ ᱟᱵᱚ ᱢᱤᱫᱴᱟᱝ ᱥᱟᱨᱴᱤᱯᱷᱤᱠᱮᱴ ᱮ ᱮᱢ ᱟᱠᱟᱫ ᱠᱚᱣᱟ ᱡᱮ ᱛᱚᱢᱮ ᱢᱟᱱᱮ ᱟᱹᱫᱤᱵᱟᱹᱥᱤ᱾ ᱚᱱᱟ ᱥᱟᱨᱴᱤᱯᱷᱤᱠᱮᱴ ᱢᱮᱱᱟᱜ ᱛᱮ ᱟᱵᱚᱨᱮᱱ ᱜᱤᱫᱽᱨᱟᱹ ᱥᱠᱩᱞ ᱠᱚᱞᱮᱡᱽ ᱨᱮ ᱯᱷᱨᱤ ᱠᱚ ᱯᱟᱲᱦᱟᱣ ᱫᱟᱲᱮᱭᱟᱜᱼᱟ᱾ ᱚᱱᱟᱛᱮ ᱟᱵᱚ ᱱᱚᱠᱨᱤ ᱵᱚ ᱧᱟᱢᱮᱜᱼᱟ, ᱚᱱᱟᱛᱮ ᱟᱵᱚ ᱵᱷᱳᱴ ᱨᱮᱵᱚ ᱛᱤᱸᱜᱩ ᱫᱟᱲᱮᱭᱟᱜ ᱠᱟᱱᱟ, ᱚᱱᱟᱛᱮ ᱟᱵᱚᱣᱟᱜ ᱦᱟᱥᱟ ᱠᱚᱨᱮᱱᱟᱜ ᱢᱟᱹᱞᱤᱠ ᱵᱚ ᱵᱮᱱᱟᱣ ᱫᱟᱲᱮᱭᱟᱜ ᱠᱟᱱᱟ᱾ ᱟᱫᱚ ᱡᱮᱛᱮ ᱥᱟᱱᱛᱟᱲ ᱪᱮ ᱞᱟᱲᱠᱟ ᱦᱚᱸ ᱵᱚᱭᱦᱟ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱡᱮᱛᱮ ᱱᱚᱣᱟ ᱥᱟᱨᱴᱤᱯᱷᱤᱠᱮᱴ ᱟᱵᱚ ᱴᱷᱮᱱ ᱢᱮᱱᱟᱜᱼᱟ᱾ ᱢᱮᱱᱠᱷᱟᱱ ᱟᱥᱟᱢ ᱨᱮᱱ ᱦᱚᱲ ᱫᱚ ᱡᱮᱭᱥᱮ ᱱᱚᱰᱮ ᱦᱟᱥᱟ ᱨᱮᱭᱟᱜ ᱯᱟᱴᱴᱟ ᱵᱟᱯᱮ ᱧᱟᱢ ᱟᱠᱟᱫᱼᱟ, ᱡᱟᱹᱛᱤ ᱨᱮᱭᱟᱜ ᱯᱟᱴᱴᱟ ᱵᱟᱠᱚ ᱧᱟᱢ ᱟᱠᱟᱫᱼᱟ᱾ ᱟᱫᱚ ᱥᱟᱱᱛᱟᱲ ᱠᱟᱱ ᱨᱮᱦᱚᱸ ᱠᱚ ᱢᱮᱛᱟᱭᱟ, "ᱟᱢ ᱫᱚ ᱥᱟᱱᱛᱟᱲ ᱫᱚ ᱵᱟᱝ ᱠᱟᱱᱟ, ᱫᱤᱠᱩ ᱠᱟᱱᱟ᱾ ᱪᱮᱫᱟᱜ ᱟᱢᱟᱜ ᱯᱟᱴᱴᱟ ᱵᱟᱹᱱᱩᱜᱼᱟ?" ᱡᱮᱭᱥᱮ ᱟᱯᱮᱭᱟᱜ ᱦᱟᱥᱟ ᱢᱮᱱᱟᱜ, ᱯᱟᱴᱴᱟ ᱵᱟᱹᱱᱩᱜᱼᱟ᱾ ᱟᱫᱚ ᱵᱤᱱᱟᱹ ᱯᱟᱴᱴᱟ ᱢᱮᱱᱟᱜ ᱛᱮ ᱩᱱᱠᱩ ᱟᱹᱰᱤ ᱦᱟᱨᱠᱮᱛ ᱨᱮ ᱢᱮᱱᱟᱜ ᱠᱚᱣᱟ᱾ ᱟᱫᱚ ᱢᱤᱫ ᱫᱷᱟᱣ 24 ᱱᱚᱵᱷᱮᱢᱵᱚᱨ 2007 ᱥᱟᱞ ᱱᱚᱰᱮ ᱠᱚ ᱜᱚᱡ ᱠᱮᱫ ᱠᱚᱣᱟ, 2006 ᱥᱟᱞ ᱛᱚ ᱟᱥᱟᱢ ᱨᱮᱭᱟᱜ ᱨᱟᱡᱽᱫᱷᱟᱱᱤ ᱠᱚ ᱥᱮᱱ ᱮᱱᱟ ᱜᱩᱣᱟᱦᱟᱴᱤ᱾ 10,000 ᱟᱹᱫᱤᱵᱟᱹᱥᱤ ᱥᱟᱱᱛᱟᱲ ᱞᱟᱲᱠᱟ ᱢᱩᱸᱰᱟᱹ দিতে হবে, দিতে হবে ᱠᱚ ᱢᱮᱱᱮᱜᱼᱟ, আমাদেরকে জাতি পাট্টা দিতে হবে। ᱫᱟᱞ ᱠᱚ ᱫᱟᱞ ᱠᱮᱫ ᱠᱚᱣᱟ, ᱜᱚᱡ ᱠᱚ ᱜᱚᱡ ᱠᱮᱫ ᱠᱚᱣᱟ᱾ ᱟᱨ ᱢᱤᱫᱴᱟᱝ ᱟᱹᱫᱤᱵᱟᱹᱥᱤ ᱠᱩᱲᱤ ᱞᱟᱪᱷᱢᱤ ᱳᱨᱟᱢ, ᱩᱱᱤ ᱫᱚ ᱞᱟᱢᱴᱟ ᱠᱟᱛᱮ ᱵᱟᱡᱟᱨ ᱨᱮᱠᱚ ᱟᱥᱮᱱ ᱠᱮᱫᱮᱭᱟ᱾ ᱢᱮᱱᱮᱫ ᱠᱚ, "ᱟᱹᱫᱤᱵᱟᱹᱥᱤ ᱯᱟᱴᱴᱟ ᱯᱮ ᱠᱷᱚᱡᱽ ᱠᱟᱱᱟ, ᱱᱚᱜᱼᱚᱭ ᱯᱟᱴᱴᱟ᱾ ᱟᱯᱮ ᱱᱚᱰᱮ ᱠᱚ ᱞᱟᱢᱴᱟ ᱯᱮᱭᱟ, ᱫᱟᱞ ᱯᱮᱭᱟ ᱠᱚ, ᱜᱚᱡ ᱯᱮᱭᱟ ᱠᱚ, ᱠᱮᱥ ᱯᱮᱭᱟ ᱠᱚ᱾" ᱢᱟᱱᱮ ᱱᱚᱣᱟ ᱫᱚ ᱢᱤᱫ ᱜᱷᱚᱴᱱᱟ ᱠᱟᱱᱟ᱾ ᱡᱩᱫᱤ ᱟᱯᱮ ᱯᱟᱴᱴᱟ ᱠᱷᱚᱡᱽ ᱟᱯᱮ, ᱤᱱᱟᱹᱠᱷᱟᱱ ᱥᱚᱨᱠᱟᱨ ᱚᱱᱟ ᱢᱟᱰ ᱠᱚᱨᱮ ᱮᱢᱟᱱᱟ᱾ ᱟᱥᱟᱢ ᱨᱮᱠᱚ ᱢᱟᱰ ᱠᱮᱫ ᱠᱚᱣᱟ, ᱞᱟᱢᱴᱟ ᱠᱮᱫ ᱠᱚᱣᱟ᱾ ᱟᱫᱚ ᱵᱚᱭᱦᱟ ᱟᱨ ᱢᱤᱥᱤ ᱠᱚ, ᱟᱵᱚ ᱟᱹᱫᱤᱵᱟᱹᱥᱤ ᱠᱚ ᱥᱩᱫᱷᱟᱹᱨᱚᱜᱼᱟ ᱪᱮ ᱵᱟᱝᱜᱮ, ᱤᱧ ᱢᱟ ᱟᱹᱰᱤ ᱢᱩᱥᱠᱤᱞ ᱜᱤᱧ ᱧᱮᱞ ᱯᱮᱭᱟ ᱦᱚᱲ᱾ ᱵᱩᱞ ᱠᱚᱜ ᱜᱮᱭᱟ ᱯᱮ, ᱱᱚᱰᱮ ᱦᱚᱸ ᱛᱤᱱᱟᱹᱜ ᱜᱟᱱᱤᱧ ᱧᱮᱞ ᱟᱠᱟᱫ ᱠᱚᱣᱟ, ᱯᱩᱨᱟᱹ ᱯᱮ ᱪᱟᱲᱦᱟᱣ ᱟᱠᱟᱱᱟ, ᱫᱚᱱ ᱵᱟᱲᱟᱭᱮᱫᱼᱟ ᱯᱮ᱾ ᱟᱫᱚ ᱤᱧ ᱢᱮᱱᱮᱫ, ᱪᱮᱫ ᱱᱩᱠᱩ ᱫᱚᱧ ᱵᱟᱥᱚᱱ ᱠᱚᱣᱟ ᱪᱮᱧ ᱪᱮᱠᱟ ᱠᱚᱣᱟ? ᱚᱱᱟᱛᱤᱧ ᱟᱸᱡᱚᱢ ᱧᱚᱜ ᱠᱮᱫ ᱯᱮᱭᱟ, ᱪᱮᱫ ᱥᱚᱢᱚᱥᱥᱟ ᱟᱯᱮᱭᱟᱜ? ᱟᱫᱚ ᱟᱯᱮᱭᱟᱜ ᱯᱟᱴᱴᱟ ᱱᱚᱢᱵᱚᱨ ᱵᱟᱝ, ᱴᱷᱤᱠ ᱥᱚᱢᱚᱥᱥᱟ ᱠᱟᱱ ᱜᱮᱭᱟ᱾ ᱞᱮᱠᱤᱱ ᱤᱧᱟᱹᱜ ᱦᱤᱥᱟᱹᱵ ᱛᱮᱫᱚ ᱜᱚᱴᱟ ᱵᱷᱟᱨᱚᱛ ᱨᱮᱱ ᱟᱹᱫᱤᱵᱟᱹᱥᱤ ᱯᱟᱴᱴᱟ ᱢᱟᱱᱮ ᱦᱟᱥᱟ, ᱦᱟᱥᱟ ᱨᱮᱭᱟᱜ ᱢᱟᱹᱞᱤᱠᱟᱱᱟ᱾ ᱛᱚ ᱦᱟᱥᱟ ᱡᱩᱫᱤ ᱵᱟᱵᱚ ᱵᱟᱧᱪᱟᱣᱟ, ᱟᱫᱚ ᱟᱵᱚ ᱚᱱᱠᱟᱜᱮ ᱟᱵᱚᱣᱟᱜ ᱵᱷᱟᱥᱟ ᱥᱚᱝᱥᱠᱨᱤᱛᱤ ᱢᱮᱱᱟᱜᱼᱟ, ᱯᱟᱨᱟᱵᱽ ᱯᱩᱱᱟᱹᱭ, ᱟᱹᱨᱤᱪᱟᱹᱞᱤ, ᱱᱚᱣᱟ ᱵᱚ ᱟᱫ ᱞᱮᱠᱷᱟᱱ ᱫᱚᱵᱚ ᱟᱫᱚᱜᱼᱟ᱾ ᱫᱷᱚᱨᱚᱢ, ᱟᱵᱚ ᱡᱟᱦᱟᱸᱭ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟᱜ ᱠᱟᱱᱟ, ᱫᱮᱥᱟᱣᱞᱤ ᱨᱮᱠᱚ ᱵᱚᱸᱜᱟᱜ ᱠᱟᱱᱟ, ᱟᱵᱚ ᱫᱚ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ᱾ ᱟᱵᱚᱣᱟᱜ ᱯᱟᱨᱟᱵᱽ ᱯᱩᱱᱟᱹᱭ ᱵᱷᱮᱜᱟᱨ ᱜᱮᱭᱟ, ᱟᱹᱨᱤᱪᱟᱹᱞᱤ ᱵᱷᱮᱜᱟᱨ ᱜᱮᱭᱟ᱾ ᱛᱚ ᱱᱚᱣᱟ ᱵᱟᱵᱚ ᱵᱟᱧᱪᱟᱣ ᱞᱮᱠᱷᱟᱱ ᱮᱴᱟᱜ ᱫᱷᱚᱨᱚᱢ ᱥᱮᱫ ᱵᱚ ᱜᱚᱭᱚᱱᱚᱜᱼᱟ᱾ ᱟᱨ ᱮᱴᱟᱜ ᱫᱷᱚᱨᱚᱢ ᱨᱮᱢ ᱵᱚᱞᱚ ᱟᱠᱟᱱ ᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱡᱮᱛᱮᱭᱟᱜ ᱵᱚᱫᱚᱞᱚᱜᱼᱟ, ᱵᱚᱦᱚᱜ ᱦᱚᱸ ᱵᱚᱫᱚᱞᱚᱜᱼᱟ᱾ ᱢᱩᱥᱚᱞᱢᱟᱱ ᱛᱟᱱᱟᱜ ᱯᱮ ᱵᱮᱱᱟᱣ ᱟᱠᱟᱱ ᱠᱷᱟᱱ ᱧᱩᱛᱩᱢ ᱵᱚᱫᱚᱞᱚᱜᱼᱟ᱾ ᱱᱩᱭ ᱠᱟᱞᱭᱟᱱ ᱵᱟᱥᱠᱮ ᱠᱚ ᱢᱮᱛᱟᱭᱟ ᱥᱟᱢᱥᱩᱫᱫᱤᱱ ᱵᱟᱥᱠᱮ, ᱵᱟᱠᱷᱟᱱ ᱫᱚ ᱟᱡᱷᱨᱩᱫᱫᱤᱱ ᱵᱟᱥᱠᱮ, ᱟᱨ ᱠᱚ ᱢᱮᱛᱟᱭᱟ ᱜᱩᱪᱩ ᱦᱟᱨᱟᱭ ᱢᱮ᱾ ᱢᱩᱥᱚᱞᱢᱟᱱ ᱯᱮ ᱧᱮᱞ ᱟᱠᱟᱫ ᱠᱚᱣᱟ ᱛᱚ, ᱜᱩᱪᱩ, ᱟᱨᱦᱚᱸ ᱴᱩᱯᱤ, ᱟᱨᱦᱚᱸ ᱞᱩᱝᱜᱤ, ᱟᱨ ᱠᱩᱲᱤ ᱠᱚᱫᱚ ᱚᱱᱟ ᱵᱚᱨᱟ ᱛᱟᱱᱟᱜ ᱦᱚᱨᱚᱜ ᱠᱟᱜ ᱢᱮ, ᱵᱩᱨᱠᱷᱟ᱾ ᱛᱚ ᱫᱷᱚᱨᱚᱢ ᱵᱚᱫᱚᱞ ᱞᱮᱱᱠᱷᱟᱱ ᱯᱟᱨᱟᱵᱽ ᱦᱚᱸ ᱵᱚᱫᱚᱞᱚᱜᱼᱟ, ᱵᱚᱸᱜᱟ ᱦᱚᱸᱠᱚ ᱵᱚᱫᱚᱞᱚᱜᱼᱟ, ᱵᱷᱟᱥᱟ ᱵᱚᱫᱚᱞᱚᱜᱼᱟ, ᱡᱚᱢ ᱵᱚᱫᱚᱞᱚᱜᱼᱟ᱾ ᱛᱚ ᱟᱵᱚ ᱛᱮᱦᱮᱧ ᱟᱹᱫᱤᱵᱟᱹᱥᱤ ᱡᱩᱜᱽ ᱡᱩᱜᱽ ᱠᱷᱚᱱ ᱡᱟᱦᱟᱸ ᱞᱮᱠᱟ ᱢᱮᱱᱟᱜ ᱵᱚᱣᱟ, ᱟᱵᱚᱣᱟᱜ ᱵᱷᱟᱥᱟ, ᱥᱚᱝᱥᱠᱨᱤᱛᱤ, ᱯᱟᱨᱟᱵᱽ ᱯᱩᱱᱟᱹᱭ, ᱟᱹᱨᱤᱪᱟᱹᱞᱤ, ᱱᱚᱣᱟ ᱦᱚᱸ ᱵᱟᱧᱪᱟᱣ ᱫᱚᱨᱠᱟᱨ᱾ ᱢᱮᱱᱠᱷᱟᱱ ᱵᱟᱹᱲᱤᱡᱟᱜ ᱫᱚ ᱪᱟᱵᱟᱭ ᱫᱚᱨᱠᱟᱨ᱾ ᱛᱚ ᱡᱩᱢᱤᱫᱚᱜ ᱟᱵᱚ, ᱟᱨ ᱡᱩᱢᱤᱫᱚᱜ ᱞᱟᱹᱜᱤᱫ ᱜᱮ ᱜᱚᱴᱟ ᱵᱷᱟᱨᱚᱛ ᱤᱧ ᱟᱨ ᱤᱧᱤᱡ ᱦᱚᱲ ᱟᱯᱮᱭᱟᱜ ᱜᱚᱲᱚ ᱛᱮᱞᱤᱧ ᱫᱟᱬᱟᱭᱮᱫᱟ, ᱡᱮ ᱯᱟᱪᱮᱫ ᱵᱟᱧᱪᱟᱜ ᱥᱟᱱᱟ ᱠᱚ ᱠᱷᱟᱱ ᱡᱩᱢᱤᱫᱚᱜ ᱨᱮᱭᱟᱜ ᱦᱚᱨ ᱵᱚ ᱞᱟᱹᱭ ᱟᱠᱚᱣᱟ ᱟᱵᱚᱨᱮᱱ ᱦᱚᱲ᱾ ᱟᱨ ᱡᱟᱦᱟᱸᱭ ᱜᱩᱡᱩᱜ ᱥᱟᱱᱟᱭᱟ, ᱜᱩᱡᱩᱜ ᱢᱟᱭ, ᱧᱩ ᱧᱩ ᱛᱮᱢ ᱪᱤᱠᱟᱹᱭᱟ? ᱞᱮᱠᱤᱱ ᱦᱩᱰᱤᱧ ᱦᱩᱰᱤᱧ ᱜᱤᱫᱽᱨᱟᱹ ᱠᱚᱵᱚ ᱜᱚᱡ ᱵᱟᱹᱜᱤ ᱦᱚᱴᱚ ᱟᱠᱚᱣᱟ, ᱴᱩᱣᱟᱹᱨ ᱦᱚᱴᱚ ᱟᱠᱚᱣᱟ ᱵᱚ, ᱱᱚᱣᱟ ᱴᱷᱤᱠ ᱵᱟᱭ ᱦᱩᱭᱩᱜ᱾ ᱪᱮᱫ ᱯᱮ ᱢᱮᱱᱮᱜᱼᱟ? ᱡᱩᱢᱤᱫᱚᱜ ᱫᱚᱨᱠᱟᱨ ᱵᱟᱝᱜᱮ? ᱡᱩᱢᱤᱫᱚᱜ ᱛᱚᱵᱮ᱾ ᱛᱤᱱᱟᱹᱜ ᱦᱚᱲ ᱯᱮ ᱢᱮᱱᱮᱜᱼᱟ ᱡᱩᱢᱤᱫᱚᱜ ᱫᱚᱨᱠᱟᱨ, ᱢᱟᱥᱮ ᱯᱮ? ᱟᱪᱪᱷᱟ, ᱡᱚᱛᱚ ᱜᱮ, ᱡᱚᱛᱚ ᱜᱮ, ᱡᱚᱛᱚ ᱜᱮ ᱵᱮᱥ, ᱟᱹᱰᱤᱧ ᱥᱟᱨᱦᱟᱣᱮᱫ ᱯᱮᱭᱟ᱾ ᱟᱫᱚ ᱡᱩᱢᱤᱫ ᱞᱮᱱᱠᱷᱟᱱ ᱵᱚ ᱪᱮᱫ ᱞᱟᱵᱷ ᱦᱩᱭᱩᱜᱼᱟ, ᱛᱷᱚᱲᱟᱧ ᱞᱟᱹᱭ ᱟᱯᱮ ᱠᱟᱱᱟ᱾ ᱡᱮᱭᱥᱮ, ᱵᱷᱟᱨᱚᱛ ᱫᱤᱥᱚᱢ ᱨᱮᱫᱚ ᱯᱮ ᱞᱮᱠᱟ ᱛᱮᱜᱮ ᱡᱟᱦᱟᱱᱟᱜ ᱡᱩᱲᱩᱢ ᱧᱟᱢᱟ, ᱯᱟᱴᱴᱟ ᱡᱩᱲᱩ ᱦᱚᱸ᱾ ᱯᱟᱹᱦᱤᱞᱟ ᱫᱟᱲᱮ ᱦᱩᱭᱩᱜ ᱠᱟᱱᱟ, ᱚᱱᱟ ᱠᱚ ᱢᱮᱛᱟᱜᱼᱟ ᱡᱚᱱᱚᱥᱚᱠᱛᱤ᱾ ᱡᱚᱱᱚᱥᱚᱠᱛᱤ ᱢᱟᱱᱮ ᱪᱮᱫ? ᱡᱩᱫᱤ ᱱᱚᱣᱟ ᱡᱟᱡᱽᱯᱩᱨ ᱡᱤᱞᱟᱹ ᱨᱮ ᱟᱯᱮ 1 ᱞᱟᱠᱷ ᱜᱟᱱ ᱟᱹᱫᱤᱵᱟᱹᱥᱤ ᱢᱮᱱᱟᱜ ᱯᱮᱭᱟ, ᱦᱩᱭᱩᱜᱼᱟ ᱪᱮ ᱯᱮ ᱵᱟᱝᱟ 1 ᱞᱟᱠᱷ? ᱡᱟᱹᱥᱛᱤ ᱟᱯᱮ᱾ ᱟᱪᱪᱷᱟ, ᱢᱟᱱ ᱞᱚ 1 ᱞᱟᱠᱷ ᱦᱚᱲ ᱢᱮᱱᱟᱜ ᱯᱮᱭᱟ᱾ 1 ᱞᱟᱠᱷ ᱦᱚᱲ ᱡᱩᱫᱤ ᱡᱟᱡᱽᱯᱩᱨ ᱡᱤᱞᱟᱹ ᱨᱤᱱᱤᱡ ᱠᱟᱞᱮᱠᱴᱚᱨ ᱟᱨ ᱮᱥᱯᱤ ᱢᱤᱫᱴᱟᱝ ᱛᱟᱹᱨᱤᱠᱷ ᱨᱮ, ᱛᱮᱦᱮᱧ 26 ᱛᱟᱹᱨᱤᱠᱷ ᱠᱟᱱᱟ, ᱟᱯᱮ ᱛᱟᱞᱟᱨᱮ ᱡᱩᱫᱤ ᱦᱩᱱᱟᱹᱝ ᱯᱮ ᱯᱷᱟᱭᱥᱞᱟ ᱠᱮᱜᱼᱟ ᱡᱮ ᱢᱤᱫ ᱦᱟᱴ ᱵᱟᱫ 1 ᱰᱤᱥᱮᱢᱵᱚᱨ ᱛᱟᱹᱨᱤᱠᱷ ᱨᱮ ᱡᱮᱛᱮ ᱟᱹᱫᱤᱵᱟᱹᱥᱤ ᱫᱮᱞᱟᱵᱚᱱ ᱡᱟᱡᱽᱯᱩᱨ ᱠᱟᱞᱮᱠᱴᱚᱨᱟᱜ ᱚᱯᱷᱤᱥ ᱥᱩᱨ ᱨᱮᱵᱚ ᱡᱟᱣᱨᱟ ᱞᱮᱱᱜᱮ᱾ 1 ᱞᱟᱠᱷ ᱦᱚᱲ ᱯᱮ ᱡᱟᱣᱨᱟ ᱞᱮᱱᱠᱷᱟᱱ ᱠᱟᱞᱮᱠᱴᱚᱨ, ᱮᱥᱯᱤ, ᱛᱷᱟᱱᱟ ᱯᱩᱞᱤᱥ ᱠᱚ ᱢᱮᱱᱟ, "ᱵᱟᱵᱟ, ᱮᱛᱮ ᱵᱮᱥᱤ ᱟᱹᱫᱤᱵᱟᱹᱥᱤ ᱢᱟᱱᱮ ᱟᱥᱠᱮᱞ᱾" ᱤᱱᱟᱹ ᱠᱷᱟᱱ ᱠᱚ ᱠᱩᱞᱤ ᱯᱮᱭᱟ, "ᱟᱨᱮ, ᱠᱮᱛ ᱮᱭ ମାନଙ୍କର ଲିଡର କେ?" ନାଇଁ, ସୁନାରାମ ମାଡି, ଡାକ, ଡାକ, ଡାକ ତାକୁ। ଆପଣମାନେ କ'ଣ ଚାହୁଁଛନ୍ତି? ᱤᱱᱟᱹ ᱠᱷᱟᱱ ᱠᱚ ᱢᱮᱱᱟ, "ᱟᱢᱟᱨ ᱯᱟᱴᱴᱟ ᱫᱚᱨᱠᱟᱨ᱾" ᱚᱱᱟ ᱜᱮ ᱥᱮ ᱯᱮ ᱢᱮᱱᱟ? ᱤᱱᱟᱹ ᱠᱷᱟᱱ ᱠᱚᱞᱮᱠᱴᱚᱨ ᱮ ᱢᱮᱱᱟ, "ᱯᱟᱴᱴᱟ ᱠᱚ ᱠᱷᱚᱡᱽ ᱠᱟᱱᱟ᱾" ᱟᱨ ᱠᱚ ᱢᱮᱱᱟ, "ᱡᱩᱫᱤ ᱯᱟᱴᱴᱟ ᱟᱢᱠᱩ ᱫᱤᱭᱟᱡᱤᱵᱚ ᱱᱟᱦᱤ, ᱛᱟᱦᱞᱮ ᱟᱢᱮ ᱯᱷᱮᱨᱚᱛ ᱡᱤᱵᱚ ᱱᱟᱦᱤ᱾ 2 ᱫᱤᱱ ᱮᱭᱴᱷᱤ ᱨᱮᱞ ᱨᱳᱰ ᱥᱚᱵᱩ ᱡᱟᱢ ᱠᱚᱨᱫᱮᱵᱩ᱾" ᱤᱱᱟᱹ ᱠᱷᱟᱱ ᱠᱚᱞᱮᱠᱴᱚᱨ ᱮ ᱢᱮᱱᱟ, "ᱵᱷᱟᱭ, ᱯᱷᱳᱱ ᱞᱟᱜᱟᱣ ᱵᱷᱩᱵᱽᱱᱮᱥᱚᱨ, ᱱᱚᱵᱤᱱ ᱯᱚᱴᱱᱟᱭᱮᱠ ᱠᱚ ᱠᱷᱚᱵᱚᱨ ᱠᱚᱨᱚ᱾" ᱤᱱᱟᱹ ᱠᱷᱟᱱ ᱱᱚᱵᱤᱱ ᱯᱚᱴᱱᱟᱭᱮᱠ ᱡᱟᱭᱜᱟ ᱨᱮ ᱚᱠᱚᱭ ᱯᱟᱱᱰᱤᱭᱟᱱ ᱢᱤᱫᱴᱟᱝ ᱟᱭᱮᱮᱥ ᱢᱮᱱᱟᱭᱟ, ᱯᱟᱱᱰᱤᱭᱟᱱ ᱮ ᱢᱮᱱᱟ, "ᱯᱟᱱᱰᱤᱭᱟᱱ ᱠᱮ ᱠᱷᱚᱵᱚᱨ ᱫᱤᱭᱚ᱾" ᱤᱧᱟᱹᱜ ᱢᱮᱱ ᱨᱮᱭᱟᱜ, 1 ᱞᱟᱠᱷ ᱦᱚᱲ ᱱᱚᱰᱮ ᱢᱮᱱᱟᱜ ᱯᱮᱭᱟ, ᱡᱮᱛᱮ ᱦᱚᱲ ᱢᱤᱫ ᱫᱤᱱ ᱚᱲᱟᱜ ᱨᱮᱭᱟᱜ ᱠᱟᱹᱢᱤ ᱵᱟᱹᱜᱤ ᱠᱟᱛᱮ ᱚᱸᱰᱮ ᱯᱮ ᱥᱮᱱ ᱞᱮᱱᱠᱷᱟᱱ ᱯᱟᱴᱴᱟ ᱨᱮᱭᱟᱜ ᱢᱟᱢᱞᱟ ᱵᱤᱪᱟᱹᱨᱚᱜ᱾ ᱚᱱᱟ ᱥᱟᱞᱟᱜ ᱛᱮᱯᱮ ᱢᱮᱱᱟ, ᱟᱹᱫᱤᱵᱟᱹᱥᱤ ମାନଙ୍କର ᱥᱟᱨᱱᱟ ᱫᱷᱚᱨᱢᱚ, ᱟᱢᱮ ᱦᱤᱱᱫᱩ, ᱢᱩᱥᱚᱞᱢᱟᱱ, ᱤᱥᱟᱭ ᱱᱚᱦᱚ, ᱟᱢᱠᱩ ᱟᱢᱚᱨ ᱫᱷᱚᱨᱢᱚ ᱠᱳᱰ ᱞᱟᱭᱥᱮᱱᱥ ᱫᱤᱭᱚ᱾ 2021 ସାଲ ରେ ଯେ ଜନଗଣନା ହେବ, ସେଥିରେ ଆମର ଧର୍ମ ଲେଖାଯାଉ। ଆମର ᱟᱨ ᱦᱚᱸᱯᱮ ᱢᱮᱱ ᱡᱩᱴᱤᱡᱟ, ᱟᱢᱚᱨ ᱥᱟᱱᱛᱟᱞᱤ ᱵᱷᱟᱥᱟ ᱚᱞᱪᱤᱠᱤ ᱞᱤᱯᱤ, ᱥᱮᱴᱟ 2003 ᱢᱟᱥᱤᱭᱟᱨᱮ ᱵᱷᱟᱨᱚᱛ ᱥᱚᱨᱠᱟᱨ ᱢᱟᱱᱚᱛ ᱫᱤᱭᱮᱪᱷᱤ᱾ ଏଇଟାକୁ ଓଡ଼ିଶାରେ ପାଠ ପଢ଼ା ଲେଖା ହଉ, ଶିକ୍ଷକ ନିଯୁକ୍ତି ହଉ, ଏଇସବୁ ଦାବି ନେଇକି ଆମେ 1 ଲାଖରୁ ବେଶୀ ଊର୍ଦ୍ଧ୍ୱ ଲୋକ ଏଇଠି ଜମା ହେଇଛୁ। ᱤᱱᱟᱹ ᱠᱷᱟᱱ ᱵᱷᱩᱵᱽᱱᱮᱥᱚᱨ ᱨᱮ ᱱᱚᱣᱟ ᱵᱤᱪᱟᱹᱨᱚᱜ᱾ ᱪᱮᱫ ᱯᱮ ᱢᱮᱱᱮᱜᱼᱟ, ᱵᱤᱪᱟᱹᱨᱚᱜᱼᱟ ᱪᱮ ᱵᱟᱝ ᱜᱮ? ᱮᱠᱫᱚᱢ ᱵᱤᱪᱟᱹᱨᱚᱜᱼᱟ᱾ ᱟᱫᱚ ᱱᱤᱛ ᱫᱚ ᱟᱯᱮ ᱢᱮᱛᱟ ᱯᱮ ᱨᱮᱦᱚᱸ ᱫᱮᱞᱟ ᱵᱚᱱ, ᱵᱟᱝᱟ ᱟᱯᱮ ᱢᱮᱱᱟᱯᱮ, ᱩᱱᱟᱹᱜ ᱡᱷᱟᱹᱞ ᱨᱮᱭᱟᱜ ᱚᱠᱚᱭ ᱥᱮᱱᱚᱜᱼᱟ, ᱫᱟᱠᱟ ᱠᱚ ᱨᱮᱸᱜᱮᱡᱼᱟ ᱱᱟᱦᱟᱜ, ᱟᱨ ᱚᱛ ᱛᱮ ᱪᱮᱫ ᱮᱢ ᱥᱮᱱᱚᱜᱼᱟ, ᱜᱟᱹᱰᱤ ᱠᱚ ᱫᱟ ᱵᱷᱮᱡᱟᱭ ᱯᱮ, ᱟᱨᱦᱚᱸ ᱡᱚᱢ ᱠᱚ, ᱯᱩᱭᱥᱟᱹ ᱠᱚ᱾ ᱟᱫᱷᱟᱱ ᱫᱚᱯᱮ ᱢᱮᱱᱟ, ᱚᱠᱟ ᱯᱟᱹᱴᱤ ᱥᱮᱫ ᱠᱷᱚᱡ ᱦᱩᱭᱩᱜ ᱠᱟᱱᱟ, ᱚᱠᱚᱭ ᱦᱚᱦᱚ ᱟᱠᱟᱫᱼᱟᱭ? ᱦᱮᱸ, ᱵᱟᱝᱟ, ᱟᱵᱚ ᱫᱷᱚᱨᱚᱢ ᱡᱟᱦᱟᱸ ᱫᱚᱭ ᱯᱟᱦᱴᱟ ᱡᱟᱦᱟᱸᱭᱮᱱ ᱜᱮ, ᱚᱱᱟᱜᱮ ᱦᱩᱭᱩᱜᱼᱟ᱾ ᱟᱹᱫᱤᱵᱟᱹᱥᱤ ᱠᱟᱱᱟ ᱛᱚᱯᱮ᱾ ᱫᱤᱠᱩ ᱫᱚᱠᱚ ᱡᱟᱣᱨᱟ ᱜᱚᱫᱚᱜᱼᱟ ᱦᱩᱱᱟᱹᱝ, ᱪᱚᱞᱚ, ᱪᱚᱞᱚ, ᱡᱤᱵᱟ, ᱡᱤᱵᱟ, ᱦᱮᱸ, ᱥᱟᱲᱟ ᱥᱚᱨᱠᱟᱨ ᱠᱚ ᱟᱢᱮ ᱫᱷᱟᱠᱠᱟ ᱢᱟᱨᱤᱵᱚ᱾ ᱟᱹᱫᱤᱵᱟᱹᱥᱤ ᱫᱚᱭ ᱢᱮᱱᱟ, ᱫᱟ ᱛᱚ ᱢᱤᱫ ᱵᱚᱛᱚᱞ ᱜᱟᱛᱮ ᱞᱟᱝ ᱮᱢᱟᱜ ᱨᱮᱜᱮ, ᱚᱠᱟ ᱜᱟᱛᱮ ᱦᱟᱱᱛᱮ ᱞᱟᱝ ᱥᱮᱱᱚᱜᱼᱟ, ᱱᱚᱰᱮ ᱜᱮᱞᱟᱝ ᱧᱩ, ᱮᱠᱫᱚᱢ ᱧᱩ ᱯᱩᱴᱤ ᱴᱷᱤᱠ ᱞᱮᱱ ᱜᱮᱞᱟᱝ᱾ ᱟᱫᱚ ᱱᱚᱜᱼᱚ ᱱᱚᱣᱟ ᱠᱚ ᱢᱮᱛᱟᱜᱼᱟ ᱡᱚᱱᱚᱥᱚᱠᱛᱤᱧ ᱵᱩᱡᱷᱟᱹᱣ ᱧᱚᱜᱮᱫ ᱯᱮᱭᱟ᱾ ᱮᱠᱚᱛᱟ ᱞᱮᱱᱠᱷᱟᱱ ᱵᱚ ᱞᱟᱵᱷ ᱪᱮᱫ ᱞᱮᱠᱟᱨᱮ ᱦᱩᱭᱩᱜᱼᱟ, ᱚᱱᱟ ᱠᱟᱹᱴᱤᱡ ᱵᱩᱡᱷᱟᱹᱣ ᱯᱮ᱾ ᱯᱨᱚᱛᱷᱚᱢ ᱫᱚ ᱵᱷᱟᱨᱚᱛ ᱫᱤᱥᱚᱢ ᱨᱮᱫᱚ ᱱᱚᱣᱟ ᱡᱚᱱᱚᱥᱚᱠᱛᱤ ᱛᱮᱜᱮ ᱡᱚᱱᱚ ᱟᱱᱫᱳᱞᱚᱱ ᱦᱩᱭᱩᱜᱼᱟ᱾ ᱱᱚᱣᱟ ᱞᱟᱹᱜᱤᱫ ᱫᱚ ᱟᱜᱼᱥᱟᱨ ᱠᱟᱹᱯᱤ ᱵᱟᱭ ᱞᱟᱹᱠᱛᱤᱭᱟ᱾ 1 ᱞᱟᱠᱷ ᱦᱚᱲ ᱜᱮ ᱟᱜᱼᱥᱟᱨ ᱠᱟᱹᱯᱤ ᱪᱮᱫ ᱵᱳᱢᱟ ᱞᱮᱠᱟ ᱟᱯᱮᱭᱟᱜ ᱫᱟᱲᱮ᱾ ᱡᱚᱱᱚᱛᱚᱱᱛᱨᱚ ᱠᱟᱱᱟ ᱛᱚ᱾ ᱦᱚᱲ ᱢᱮᱱᱟᱜ ᱯᱮᱭᱟ 1 ᱞᱟᱠᱷ, ᱞᱮᱠᱤᱱ ᱵᱟᱯᱮ ᱡᱩᱢᱤᱫ ᱟᱠᱟᱱᱟ᱾ ᱤᱱᱟᱹᱠᱷᱟᱱ ᱦᱚᱲ ᱱᱚᱣᱟ ᱠᱚ ᱞᱟᱹᱜᱤᱫ ᱫᱚ ᱵᱟᱠᱚ ᱥᱟᱯᱲᱟᱜᱼᱟ᱾ ᱱᱚᱰᱮ ᱵᱚᱞ ᱮᱱᱮᱡ ᱦᱩᱭᱩᱜ ᱢᱟ, ᱯᱟᱛᱟ ᱦᱩᱭᱩᱜ ᱢᱟ, ᱢᱮᱞᱟ ᱦᱩᱭᱩᱜ ᱢᱟ, ᱦᱚᱲᱮᱢ ᱪᱮᱠᱟ ᱠᱚᱣᱟ? ᱡᱟᱣᱨᱟᱜ ᱠᱟᱱᱟ ᱪᱮ ᱠᱚ ᱵᱟᱝ? ᱞᱟᱠᱷ ᱞᱟᱠᱷ ᱠᱚ ᱡᱟᱣᱨᱟᱜ᱾ ᱟᱫᱚ ᱟᱵᱚᱨᱤᱱ ᱦᱚᱲ ᱫᱚ ᱚᱠᱟᱨᱮ ᱡᱟᱣᱨᱟᱜᱼᱟ? ᱡᱟᱦᱟᱸᱨᱮ ᱢᱟᱹᱨᱩᱵ ᱧᱟᱢᱚᱜᱼᱟ᱾ ᱢᱟᱹᱨᱩᱵ ᱢᱟᱱᱮ ᱯᱮ ᱵᱩᱡᱷᱟᱹᱣᱮᱫᱼᱟ ᱛᱚ? ᱠᱷᱟᱲᱫᱟ ᱯᱤᱲᱫᱟ, ᱨᱟᱹᱥᱠᱟᱹ ᱨᱚᱢᱚᱡᱽ᱾ ᱩᱱᱤ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱛᱮᱛᱟᱝ ᱫᱩᱞᱟᱹᱲ ᱜᱚᱨᱚᱡᱽ ᱫᱚ ᱵᱟᱹᱱᱩᱜᱼᱟ᱾ ᱠᱷᱟᱹᱞᱤ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱫᱚᱱ ᱵᱟᱲᱟᱭ ᱢᱮ, ᱫᱚᱱ ᱫᱚᱱ ᱛᱮ ᱫᱚᱱ ᱜᱩᱡᱩᱜ ᱢᱮ, ᱚᱱᱟ ᱜᱮ ᱦᱩᱭᱩᱜ ᱠᱟᱱᱟ᱾ ᱛᱚ ᱱᱚᱣᱟ ᱠᱚ ᱢᱮᱛᱟᱜᱼᱟ ᱡᱚᱱᱚᱥᱚᱠᱛᱤ᱾ ᱫᱚᱥᱟᱨ ᱥᱚᱠᱛᱤ ᱫᱚ ᱦᱩᱭᱩᱜ ᱠᱟᱱᱟ ᱵᱷᱳᱴ ᱥᱚᱠᱛᱤ᱾ 1 ᱞᱟᱠᱷ ᱦᱚᱲ ᱢᱮᱱᱟᱜ ᱯᱮ ᱠᱷᱟᱱ ᱵᱷᱳᱴ ᱦᱚᱸ 1 ᱞᱟᱠᱷ ᱢᱮᱱᱟᱜᱼᱟ᱾ ᱟᱨ ᱡᱩᱫᱤ ᱚᱱᱟ 1 ᱞᱟᱠᱷ ᱵᱷᱳᱴ ᱦᱟᱺᱰᱤ ᱯᱟᱹᱨᱣᱟᱹ ᱪᱟᱠᱷᱱᱟ ᱛᱮ ᱵᱟᱯᱮ ᱟᱹᱠᱷᱨᱤᱧ ᱠᱷᱟᱱ, ᱵᱮᱥ ᱡᱚᱱᱚᱯᱨᱚᱛᱤᱱᱤᱫᱷᱤ ᱯᱮ ᱵᱟᱪᱷᱟᱣ ᱫᱟᱲᱮᱭᱟᱠᱚᱣᱟ᱾ ᱟᱨ ᱱᱚᱣᱟ ᱥᱩᱠᱤᱱᱫᱟ ᱨᱮᱫᱚ ᱚᱠᱚᱭ ᱜᱚᱡᱮᱫ ᱯᱮᱭᱟᱭ, ᱩᱱᱤ ᱜᱮ ᱵᱷᱳᱴ ᱯᱮ ᱮᱢᱟᱭ ᱠᱟᱱᱟ᱾ ᱪᱮᱫᱟᱜ? ᱵᱷᱳᱴ ᱠᱟᱦᱤᱸᱠᱤ ᱫᱮᱵᱟ, ᱠᱟᱦᱟᱠᱩ ᱫᱮᱵᱟ, ᱵᱷᱳᱴ ᱵᱚᱫᱞᱤ ᱠᱚᱬ ᱱᱮᱵᱟ, ᱵᱤᱪᱟᱹᱨ ᱜᱮ ᱵᱟᱹᱱᱩᱜᱼᱟ᱾ ᱟᱫᱚ ᱵᱷᱳᱴ ᱢᱤᱫᱴᱟᱝ ᱥᱚᱠᱛᱤ ᱠᱟᱱᱟ᱾ ᱛᱮᱥᱟᱨ ᱥᱚᱠᱛᱤ ᱠᱟᱱᱟ ᱫᱷᱚᱱ ᱥᱚᱠᱛᱤ᱾ ᱡᱩᱫᱤ ᱱᱚᱰᱮ 1 ᱞᱟᱠᱷ ᱦᱚᱲ ᱯᱨᱚᱛᱤ ᱢᱟᱥ 10 ᱴᱟᱠᱟ ᱜᱮᱯᱮ ᱮᱢ ᱜᱚᱲᱚᱜᱼᱟ, ᱤᱱᱟᱹᱠᱷᱟᱱ ᱯᱨᱚᱛᱤ ᱢᱟᱥ ᱟᱯᱮᱭᱟᱜ ᱯᱩᱭᱥᱟᱹ ᱦᱩᱭᱩᱜᱼᱟ 10 ᱞᱟᱠᱷ᱾ 1 ᱞᱟᱠᱷ ᱜᱩᱱᱟᱹ 10 ᱢᱟᱱᱮ 10 ᱞᱟᱠᱷ᱾ ᱛᱚ 10 ᱞᱟᱠᱷ ᱴᱟᱠᱟ ᱛᱮ ᱟᱯᱮ ᱟᱹᱰᱤ ᱴᱷᱮᱱ ᱯᱮ ᱢᱤᱴᱤᱝ ᱥᱤᱴᱤᱝ ᱫᱟᱲᱮᱭᱟᱜᱼᱟ᱾ ᱱᱚᱝᱠᱟᱱᱟᱜ ᱯᱟᱢᱯᱞᱮᱴ, ᱯᱳᱥᱴᱟᱨ, ᱜᱟᱹᱰᱤ ᱜᱷᱚᱲᱟ, ᱢᱟᱭᱤᱠ ᱟᱛᱮ ᱜᱚᱴᱟ ᱦᱚᱲ ᱯᱮ ᱡᱟᱜᱣᱟᱨ ᱠᱚᱣᱟ᱾ ᱛᱚ ᱢᱟᱹᱦᱤᱱᱟᱹ ᱨᱮ 10 ᱴᱟᱠᱟ ᱟᱵᱚᱨᱮᱱ ᱦᱚᱲ ᱠᱚ ᱮᱢ ᱫᱟᱲᱮᱭᱟᱜᱼᱟ ᱪᱮ ᱵᱟᱝ ᱜᱮ? ᱦᱮᱸ ᱪᱮ ᱵᱟᱝ ᱜᱮ? ᱯᱟᱹᱣᱨᱟᱹ ᱯᱮ ᱮᱢ ᱫᱟᱲᱮᱭᱟᱜᱼᱟ᱾ ᱟᱹᱰᱤ ᱴᱷᱮᱱ ᱪᱟ ᱯᱮ ᱧᱩᱭᱮᱜᱼᱟ, ᱦᱟᱺᱰᱤ ᱯᱮ ᱧᱩᱭᱮᱜᱼᱟ, ᱯᱟᱹᱣᱨᱟᱹ ᱯᱮ ᱧᱩᱭᱮᱜᱼᱟ᱾ ᱢᱟᱹᱦᱤᱱᱟᱹ ᱨᱮ 10 ᱴᱟᱠᱟ ᱫᱚ ᱪᱮᱫ, ᱥᱟᱭ ᱥᱟᱭ ᱴᱟᱠᱟ ᱯᱮ ᱠᱷᱚᱨᱪᱟᱭᱟ᱾ ᱤᱧᱤᱧ ᱢᱮᱱᱮᱜᱼᱟ, ᱥᱚᱢᱟᱡᱽ ᱞᱟᱹᱜᱤᱫ 10 ᱴᱟᱠᱟ ᱠᱟᱛᱮ ᱢᱟᱹᱦᱤᱱᱟᱹ ᱯᱮ ᱮᱢ ᱞᱮᱠᱷᱟᱱ ᱫᱷᱚᱱ ᱫᱟᱲᱮ ᱦᱚᱸ ᱵᱮᱱᱟᱜᱼᱟ᱾ ᱛᱚ ᱡᱚᱱᱚᱥᱚᱠᱛᱤ, ᱫᱷᱚᱱ ᱥᱚᱠᱛᱤ, ᱵᱷᱳᱴ ᱥᱚᱠᱛᱤ, ᱟᱨᱦᱚᱸ ᱫᱷᱚᱨᱚᱢ ᱥᱚᱠᱛᱤ᱾ ᱦᱤᱱᱫᱩ ᱢᱩᱥᱚᱞᱢᱟᱱ ᱤᱥᱟᱹᱭ ᱫᱚ ᱵᱚᱸᱜᱟ ᱵᱩᱨᱩ ᱧᱩᱛᱩᱢ ᱛᱮ, ᱫᱷᱚᱨᱚᱢ ᱧᱩᱛᱩᱢ ᱛᱮᱠᱚ ᱡᱟᱣᱨᱟᱜ ᱠᱟᱱᱟ᱾ ᱢᱟᱲᱟᱝ ᱠᱚ ᱵᱚᱸᱜᱟ ᱵᱩᱨᱩᱭᱮᱜᱼᱟ, ᱤᱱᱟᱹ ᱛᱟᱭᱚᱢ ᱚᱠᱚᱭ ᱵᱚ ᱵᱷᱳᱴᱮᱭᱟ, ᱚᱠᱟ ᱥᱮᱫ ᱵᱚ ᱛᱟᱲᱟᱢᱟ, ᱚᱠᱟ ᱦᱚᱨ, ᱡᱮᱛᱮᱭᱟᱜ ᱠᱚ ᱵᱤᱪᱟᱹᱨᱮᱫ᱾ ᱟᱨ ᱟᱵᱚ ᱫᱚ ᱵᱚᱸᱜᱟ ᱵᱩᱨᱩ ᱧᱩᱛᱩᱢ ᱛᱮ ᱡᱟᱦᱮᱨ ᱛᱷᱟᱱ ᱨᱮᱢ ᱡᱟᱣᱨᱟᱜ ᱪᱮ ᱢᱟᱹᱡᱷᱤ ᱛᱷᱟᱱ ᱨᱮ, ᱮᱸᱜᱟᱛᱮ ᱵᱟᱹᱴᱤ ᱵᱟᱹᱴᱤᱢ ᱧᱩ ᱠᱮᱫ ᱠᱷᱟᱱ ᱟᱨ ᱪᱮᱫ ᱮᱢ ᱵᱤᱪᱟᱹᱨᱟ? ᱟᱫᱚ ᱟᱵᱚ ᱫᱚ ᱫᱷᱚᱨᱚᱢ ᱧᱩᱛᱩᱢ ᱛᱮ ᱡᱩᱢᱤᱫ ᱨᱮᱭᱟᱜ ᱫᱚ ᱵᱟᱵᱚ ᱜᱟᱞᱢᱟᱨᱟᱣ ᱠᱟᱱᱟ, ᱨᱩᱢᱩᱜ ᱟᱨ ᱵᱩᱞᱩᱜ ᱨᱮᱭᱟᱜ ᱟᱨ ᱰᱟᱹᱱ ᱯᱟᱱᱛᱮ ᱨᱮᱭᱟᱜ᱾ ᱤᱱᱟᱹ ᱠᱷᱟᱱ ᱟᱵᱚᱣᱟᱜ ᱫᱷᱚᱨᱚᱢ ᱫᱚ ᱱᱤᱛ ᱦᱟᱹᱵᱤᱡ ᱟᱵᱚ ᱫᱚ ᱵᱟᱭ ᱡᱩᱢᱤᱫ ᱟᱠᱟᱫ ᱵᱚᱣᱟ᱾ ᱞᱮᱠᱤᱱ ᱢᱩᱥᱚᱞᱢᱟᱱ ᱠᱚ, ᱩᱱᱠᱩ ᱨᱤᱱ ᱵᱚᱸᱜᱟ ᱵᱩᱨᱩ ᱢᱮᱱᱟᱜ ᱠᱚᱣᱟ, ᱫᱷᱚᱨᱚᱢ ᱢᱮᱱᱟᱜᱼᱟ, ᱩᱱᱠᱩ ᱫᱚ ᱵᱷᱳᱴ ᱵᱟᱠᱚ ᱟᱹᱠᱷᱨᱤᱧᱟ᱾ ᱢᱤᱫᱴᱟᱝ ᱢᱩᱥᱚᱞᱢᱟᱱ 1 ᱞᱟᱠᱷ ᱴᱟᱠᱟᱢ ᱮᱢᱟᱭ ᱨᱮᱦᱚᱸ ᱵᱷᱳᱴ ᱵᱟᱭ ᱟᱹᱠᱷᱨᱤᱧᱟ, ᱢᱮᱱᱟ, ᱟᱞᱮᱭᱟᱜ ᱵᱷᱳᱴ ᱫᱚ ᱟᱞᱮᱭᱟᱜ ᱥᱚᱢᱟᱡᱽ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱥᱚᱢᱟᱡᱽ ᱵᱟᱧᱪᱟᱣ ᱞᱟᱹᱜᱤᱫ᱾ ᱟᱨ ᱟᱹᱫᱤᱵᱟᱹᱥᱤ ᱫᱚᱭ ᱢᱮᱱᱟ, ᱫᱟᱭᱮ, ᱛᱤᱱᱟᱹᱜ ᱵᱚ ᱯᱟᱲᱟᱣᱮᱫᱼᱟ, ᱛᱤᱱᱟᱹᱜ ᱴᱩᱠᱩᱡ᱾ ᱟᱫᱚ ᱟᱹᱫᱤᱵᱟᱹᱥᱤ ᱟᱨ ᱮᱴᱟᱜ ᱠᱚ ᱛᱟᱞᱟᱨᱮ ᱱᱚᱣᱟ ᱯᱷᱚᱨᱚᱠ ᱢᱮᱱᱟᱜᱼᱟ᱾ ᱛᱚ ᱮᱱ ᱨᱮᱦᱚᱸ ᱤᱧ ᱛᱷᱚᱲᱟ ᱟᱯᱮᱧ ᱵᱩᱡᱷᱟᱹᱣᱮᱫ ᱯᱮᱭᱟ, ᱡᱩᱢᱤᱫᱚᱜᱼᱟ ᱵᱚ᱾ ᱵᱟᱵᱚ ᱡᱩᱢᱤᱫ ᱞᱮᱱᱠᱷᱟᱱ ᱠᱚ ᱜᱚᱡ ᱵᱚᱱ ᱜᱮᱭᱟ, ᱯᱚᱥᱲᱟ ᱵᱚᱱ ᱜᱮᱭᱟ ᱠᱚ, ᱞᱟᱜᱟ ᱵᱚᱱᱟ ᱠᱚ, ᱪᱮᱫ ᱦᱚᱸ ᱵᱟᱠᱚ ᱮᱢᱟ ᱵᱚᱣᱟ᱾ ᱟᱨ ᱚᱱᱟᱛᱮ ᱜᱚᱴᱟ ᱠᱚ ᱪᱤᱱᱦᱟᱹᱣ ᱠᱮᱫ ᱵᱚᱣᱟ, ᱟᱹᱫᱤᱵᱟᱹᱥᱤ ᱢᱟᱱᱮ ᱮᱢᱟᱱᱚᱝᱠᱚᱨ ᱵᱩᱡᱷᱤᱵᱟᱨ ᱱᱟᱭ᱾ ᱟᱝᱠᱚᱨ ᱥᱚᱵ ᱱᱮᱛᱟ, ᱯᱟᱨᱴᱤ, ᱥᱚᱝᱜᱚᱴᱷᱚᱱ ᱥᱚᱵ ᱢᱚᱫᱩᱣᱟ᱾ ᱡᱮᱛᱮ ᱠᱚ ᱢᱤᱫ ᱜᱮᱭᱟ ᱱᱩᱠᱩ ᱫᱚ᱾ ᱟᱨ ᱡᱮᱛᱮ ᱱᱮᱛᱟ ᱜᱮ ᱪᱮᱫ ᱠᱚ ᱪᱮᱠᱟᱭᱟ? ᱮᱱᱮᱡ ᱥᱮᱨᱮᱧ, ᱨᱟᱹᱥᱠᱟᱹ ᱨᱚᱢᱚᱡᱽ, ᱡᱚᱢ ᱧᱩ, ᱚᱱᱟ ᱨᱮᱭᱟᱜ ᱜᱮᱠᱚ ᱜᱟᱞᱢᱟᱨᱟᱣᱟ᱾ ᱞᱮᱠᱤᱱ ᱤᱧ ᱫᱚ ᱟᱯᱮ ᱡᱩᱢᱤᱫ ᱯᱮ ᱨᱮᱭᱟᱜ ᱤᱧ ᱜᱟᱞᱢᱟᱨᱟᱣ ᱠᱟᱱᱟ᱾ ᱯᱟᱴᱟ ᱪᱮᱫ ᱞᱮᱠᱟ ᱨᱮᱯᱮ ᱧᱟᱢᱟ, ᱫᱷᱚᱨᱚᱢ ᱪᱮᱫ ᱞᱮᱠᱟ ᱨᱮᱵᱚ ᱧᱟᱢᱟ, ᱵᱷᱟᱥᱟ ᱪᱮᱫ ᱞᱮᱠᱟ ᱨᱮ ᱵᱟᱧᱪᱟᱜᱼᱟ, ᱱᱚᱠᱨᱤ ᱪᱮᱫ ᱞᱮᱠᱟ ᱨᱮᱵᱚ ᱧᱟᱢᱟ, ᱚᱱᱟ ᱨᱮᱭᱟᱜ ᱤᱧ ᱞᱟᱹᱭ ᱟᱯᱮ ᱠᱟᱱᱟ᱾ ᱟᱨ ᱯᱮ ᱠᱩᱥᱤ ᱵᱟᱯᱮ ᱠᱩᱥᱤ, ᱟᱫᱚ ᱱᱚᱣᱟ ᱡᱩᱢᱤᱫᱚᱜ ᱞᱟᱹᱜᱤᱫ ᱛᱮ ᱟᱵᱚ ᱱᱤᱛ ᱫᱚ ᱫᱚᱥᱟᱨ ᱠᱟᱛᱷᱟᱧ ᱞᱟᱹᱭ ᱟᱯᱮ ᱠᱟᱱᱟ, ᱵᱩᱡᱷᱟᱹᱣ ᱯᱮ᱾ ᱡᱩᱢᱤᱫᱚᱜ ᱥᱟᱱᱟ ᱵᱚᱱ ᱠᱷᱟᱱ ᱚᱱᱟ ᱵᱟᱹᱲᱤᱡᱟᱜ ᱠᱚ ᱵᱟᱹᱜᱤᱛᱮ ᱦᱩᱭᱩᱜᱼᱟ᱾ ᱟᱫᱚ ᱵᱟᱹᱲᱤᱡᱟᱜ ᱪᱮᱫ ᱠᱟᱱᱟ, ᱛᱷᱚᱲᱟᱧ ᱵᱩᱡᱷᱟᱹᱣ ᱯᱮᱭᱟ, ᱚᱱᱟ ᱵᱩᱡᱷᱟᱹᱣ ᱦᱩᱭᱩᱜᱼᱟ᱾ ᱩᱰᱤᱭᱟ ᱥᱚᱢᱟᱡᱽ ᱨᱮ, ᱦᱤᱱᱫᱩ ᱥᱚᱢᱟᱡᱽ ᱨᱮ 200 ᱥᱟᱞ ᱢᱟᱲᱟᱝ ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱤᱫ ᱛᱮᱜᱮ ᱥᱮᱸᱜᱮᱞ ᱥᱟᱨᱟ ᱨᱮᱠᱚ ᱰᱷᱟᱠᱟ ᱜᱚᱡᱮ ᱛᱟᱦᱮᱸᱫ᱾ ᱢᱟᱱᱮ ᱠᱚᱲᱟᱭ ᱜᱚᱡ ᱞᱮᱱᱠᱷᱟᱱ ᱢᱟ ᱥᱮᱸᱜᱮᱞ ᱥᱟᱨᱟ ᱨᱮᱵᱚ ᱟᱛᱟᱨᱮ ᱠᱟᱱᱟ᱾ ᱤᱱᱟᱹᱠᱷᱟᱱ ᱦᱤᱱᱫᱩ ᱥᱚᱢᱟᱡᱽ ᱨᱮ ᱟᱡ ᱵᱟᱹᱦᱩ ᱫᱚ ᱡᱤᱣᱤᱫ ᱛᱮᱠᱚ ᱰᱷᱟᱠᱟ ᱜᱚᱡᱮ ᱛᱟᱦᱮᱸᱫ᱾ ᱚᱱᱠᱟᱜᱮ ᱥᱚᱢᱟᱡᱽ ᱨᱮ ᱟᱠᱚᱣᱟᱜ ᱵᱤᱥᱣᱟᱥ, ᱟᱠᱚᱣᱟᱜ ᱯᱚᱨᱚᱢᱯᱚᱨᱟ ᱛᱟᱦᱮᱸ ᱠᱟᱱᱟ᱾ ᱚᱱᱟ ᱠᱚ ᱧᱩᱛᱩᱢ ᱞᱟᱜᱼᱟ ᱥᱟᱛᱤ ᱯᱨᱚᱛᱷᱟ, ᱥᱟᱛᱤ ᱫᱚᱦᱚ ᱯᱨᱚᱛᱷᱟ᱾ ᱟᱫᱚ ᱤᱧ ᱟᱯᱮ ᱛᱷᱚᱲᱟᱧ ᱠᱩᱞᱤᱭᱮᱫ ᱯᱮᱭᱟ, ᱛᱮᱦᱮᱧ ᱡᱩᱫᱤ ᱟᱵᱚᱭᱤᱡ ᱡᱟᱦᱟᱸᱭ ᱠᱚᱲᱟᱭ ᱜᱩᱡᱩᱜᱼᱟ ᱮᱠᱥᱤᱰᱮᱱᱴ ᱛᱟᱱᱟᱜ ᱛᱮ, ᱟᱡ ᱵᱟᱹᱦᱩ ᱡᱤᱣᱤᱫ ᱛᱮᱵᱚ ᱰᱷᱟᱠᱟ ᱜᱚᱡᱮᱭᱟ, ᱱᱚᱣᱟ ᱵᱮᱥᱚᱜᱚᱜᱼᱟ? ᱛᱤᱱᱟᱹᱜ ᱦᱚᱲ ᱯᱮ ᱢᱮᱱᱮᱜᱼᱟ ᱵᱟᱭ ᱵᱮᱥᱚᱜᱚᱜᱼᱟ? ᱢᱟᱥᱮ ᱛᱤ ᱛᱩᱞ ᱯᱮ᱾ ᱵᱟᱝᱜᱮ, ᱵᱟᱭ ᱵᱮᱥᱚᱜᱼᱟ ᱛᱚ? ᱟᱪᱪᱷᱟ, ᱴᱷᱤᱠ ᱜᱮᱭᱟ᱾ ᱟᱯᱮ ᱱᱤᱛ ᱟᱹᱰᱤ ᱫᱟᱭᱟ ᱫᱩᱞᱟᱹᱲ ᱜᱮᱯᱮ ᱵᱩᱡᱷᱟᱹᱣ ᱠᱮᱜᱼᱟ ᱯᱟᱞᱮ, ᱟᱨᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱛᱮ ᱟᱵᱚ ᱪᱮᱫᱟᱜ ᱵᱚ ᱜᱚᱡ ᱜᱤᱰᱤᱭᱟ, ᱜᱤᱫᱽᱨᱟᱹ ᱚᱠᱚᱭ ᱧᱮᱞ ᱠᱚᱣᱟ? ᱴᱷᱤᱠ ᱜᱮᱭᱟ, ᱛᱟᱭᱚᱢ ᱥᱮᱫ ᱨᱮ ᱢᱮᱱ ᱠᱮᱜᱼᱟ᱾ ᱟᱫᱚ ᱦᱤᱱᱫᱩ ᱥᱚᱢᱟᱡᱽ ᱨᱮ ᱩᱱᱠᱩ ᱟᱵᱚ ᱠᱷᱚᱡ ᱟᱹᱰᱤ ᱠᱚ ᱞᱟᱦᱟ ᱜᱮᱭᱟ, ᱩᱱᱠᱩᱣᱟᱜ ᱥᱚᱢᱟᱡᱽ ᱨᱮᱦᱚᱸ ᱱᱚᱝᱠᱟ ᱪᱟᱞᱟᱜ ᱠᱟᱱ ᱛᱟᱦᱮᱸᱫ᱾ ᱞᱮᱠᱤᱱ ᱟᱠᱚ ᱛᱟᱞᱟ ᱠᱷᱚᱡ ᱜᱮ ᱢᱤᱫ ᱦᱚᱲ ᱵᱟᱝᱜᱟᱞ ᱨᱤᱱᱤᱡ, ᱧᱩᱛᱩᱢ ᱨᱟᱡᱟ ᱨᱟᱢ ᱢᱳᱦᱚᱱ ᱨᱚᱭ, ᱩᱱᱤ ᱢᱮᱱ ᱠᱮᱜᱼᱟ, "এটা ঠিক হচ্ছে নাই, এটা বন্ধ করতে হবে।" ᱤᱱᱟᱹᱠᱷᱟᱱ ᱩᱱᱤ ᱫᱚ ᱟᱠᱚ ᱚᱲᱟᱜ ᱠᱷᱚᱡ ᱦᱚᱸ ᱵᱟᱦᱟᱨ ᱠᱟᱫᱮᱭᱟ, ᱥᱚᱢᱟᱡᱽ ᱠᱷᱚᱡ ᱦᱚᱸᱠᱚ ᱵᱟᱨᱚᱱ ᱠᱟᱫᱮᱭᱟ, ᱥᱟᱢᱟᱡᱤᱠ ᱵᱚᱦᱤଷ୍ᱠᱟᱨ᱾ ᱟᱫᱚ ᱩᱱ ᱡᱚᱦᱚᱜ ᱫᱚ ᱤᱝᱨᱮᱡᱽ ᱠᱚᱣᱟᱜ ᱥᱟᱥᱚᱱ ᱪᱟᱞᱟᱜ ᱠᱟᱱ ᱛᱟᱦᱮᱸᱫ᱾ ᱩᱱᱤ ᱤᱝᱨᱮᱡᱽ ᱠᱚᱭ ᱢᱮᱛᱟᱫ ᱠᱚᱣᱟ ᱡᱮ ᱟᱞᱮᱭᱟᱜ ᱥᱚᱢᱟᱡᱽ ᱨᱮ ᱱᱚᱣᱟ ᱵᱟᱹᱲᱤᱡᱟᱜ ᱪᱟᱞᱟᱜ ᱠᱟᱱᱟ, ᱱᱚᱣᱟ ᱵᱚᱱᱫᱚᱜ ᱫᱚᱨᱠᱟᱨ᱾ ᱛᱟᱭᱚᱢ ᱤᱝᱨᱮᱡᱽ ᱠᱚ ᱢᱮᱱ ᱠᱮᱜᱼᱟ, "ᱪᱮᱫ ᱪᱟᱞᱟᱜ ᱠᱟᱱᱟ?" ᱱᱚᱜᱼᱚᱭ ᱱᱚᱝᱠᱟ ᱠᱚᱲᱟᱭ ᱜᱚᱡ ᱞᱮᱱᱠᱷᱟᱱ ᱟᱡ ᱵᱟᱹᱦᱩ ᱠᱚ ᱰᱷᱟᱠᱟ ᱜᱚᱡᱮ ᱠᱟᱱᱟ᱾ ᱛᱟᱭᱚᱢ ᱤᱝᱨᱮᱡᱽ ᱠᱚ ᱢᱮᱱ ᱠᱮᱜᱼᱟ, "ᱥᱟᱹᱨᱤᱜᱮ ᱱᱚᱣᱟ ᱴᱷᱤᱠ ᱠᱟᱹᱢᱤ ᱵᱟᱭ ᱦᱩᱭᱩᱜ ᱠᱟᱱᱟ, ᱱᱚᱣᱟ ᱟᱹᱰᱤ ᱚᱢᱟᱱᱚᱵᱤᱭᱚ ᱠᱟᱹᱢᱤ ᱠᱟᱱᱟ, ᱢᱟᱱᱮ ᱢᱟᱱᱚᱵ ᱥᱚᱢᱟᱡᱽ ᱨᱮ ᱱᱚᱝᱠᱟᱱ ᱵᱟᱹᱲᱤᱡ ᱠᱟᱹᱢᱤ᱾" ᱛᱟᱭᱚᱢ ᱤᱝᱨᱮᱡᱽ ᱠᱚ 1829 ᱢᱟᱥᱤᱭᱟᱹ ᱨᱮ ᱠᱟᱹᱱᱩᱱ ᱠᱚ ᱵᱮᱱᱟᱣ ᱠᱟᱫᱟ, ᱡᱮ ᱡᱟᱦᱟᱸᱭ ᱱᱚᱝᱠᱟᱭ ᱠᱟᱹᱢᱤᱭᱟ, ᱡᱮᱞ ᱟᱨ ᱯᱷᱟᱸᱥᱤ᱾ ᱛᱟᱭᱚᱢ ᱵᱚᱛᱚᱨᱚᱜ ᱠᱚ ᱮᱦᱚᱵ ᱠᱮᱜᱼᱟ ᱵᱟᱝᱜᱟᱞᱤ ᱦᱤᱱᱫᱩ, ᱟᱨ ᱚᱱᱟ ᱠᱟᱹᱡ ᱠᱟᱹᱡ ᱛᱮ ᱪᱟᱵᱟᱭᱮᱱᱟ᱾